ᱱᱤᱛᱚᱜ ᱱᱩᱠᱩ ᱱᱤᱛᱚᱜ ᱱᱚᱣᱟ ᱵᱚᱱ ᱧᱮᱞᱮᱫᱼᱟ ᱛᱟᱵᱚᱱ ᱡᱟᱦᱟᱸ ᱥᱮᱫ ᱯᱩᱨᱟᱹ ᱠᱚ ᱫᱟᱹᱲ ᱠᱮᱜᱼᱟ ᱛᱟᱵᱚᱱ᱾ ᱧᱮᱞᱮᱫᱼᱟ ᱵᱚᱱ ᱱᱚᱣᱟ ᱪᱮᱫ ᱞᱮᱠᱟ ᱦᱩᱭ ᱥᱟᱹᱛᱚᱜ ᱠᱟᱱᱟ, ᱱᱚᱣᱟ ᱱᱤᱡᱚᱨ ᱡᱟᱶᱟᱭ ᱦᱮᱵᱮ ᱠᱟᱫᱮᱭᱟ᱾ ᱟᱨ ᱩᱱᱟᱹᱜ ᱪᱮᱦᱨᱟᱭ ᱧᱮᱞᱚᱜ ᱠᱟᱱᱟ᱾ ᱵᱟᱜᱷᱟ ᱛᱟᱞᱮ᱾ ᱵᱟᱜᱷᱟ ᱚᱠᱟ ᱵᱞᱚᱠ ᱚᱱᱟ ᱫᱚ? ᱛᱤᱨᱤᱝ ᱵᱞᱚᱠ᱾ ᱛᱤᱨᱤᱝ ᱵᱞᱚᱠ᱾ ᱟᱫᱚ ᱱᱤᱭᱟᱹ ᱫᱚ ᱟᱹᱰᱤ ᱵᱷᱤᱲ ᱵᱩᱡᱷᱟᱹᱜ ᱠᱟᱱᱟ᱾ ᱟᱹᱰᱤ ᱵᱷᱤᱲ ᱜᱮ? ᱦᱳᱭ᱾ ᱟᱨ ᱫᱚᱞᱥᱚᱨᱟ᱾ ᱫᱚᱞᱥᱚᱨᱟ᱾ ᱚᱞᱪᱤᱠᱤ? CRPF᱾ ᱠᱟᱹᱡ ᱠᱟᱹᱡ ᱞᱤᱧ ᱵᱟᱲᱟᱭᱟ᱾ Indian Police. ᱠᱟᱹᱡ ᱠᱟᱹᱡ ᱜᱮ᱾ ᱠᱟᱹᱡ ᱠᱟᱹᱡ᱾ ᱞᱟᱹᱴᱩ ᱠᱚ ᱪᱮᱫ ᱞᱮᱠᱟ ᱵᱤᱱ ᱡᱚᱦᱟᱨ ᱟᱠᱚᱣᱟ? ᱜᱚᱰ᱾ ᱜᱚᱰ ᱪᱮ? ᱦᱳᱭ᱾ ᱟᱨ ᱦᱩᱰᱤᱧ ᱠᱚ? ᱦᱩᱰᱤᱧ ᱠᱚᱫᱚ ᱪᱚᱜ ᱟᱠᱚ᱾ ᱪᱚᱜ ᱪᱮ? ᱦᱳᱭ᱾ ᱡᱚᱦᱟᱨ ᱜᱮ ᱥᱟᱱᱟᱢ ᱠᱚ, ᱥᱟᱶᱛᱮ ᱥᱟᱹᱜᱩᱱ ᱫᱟᱨᱟᱢ ᱢᱮᱫ ᱵᱚᱱᱟᱹᱧ ᱟᱵᱚᱣᱟᱜ ᱱᱚᱣᱟ ᱪᱮᱱᱮᱞ ᱨᱮ᱾ ᱟᱨ ᱛᱮᱦᱮᱧ ᱫᱚ ᱟᱯᱮ ᱠᱚ ᱞᱟᱹᱜᱤᱫ ᱟᱨ ᱢᱤᱫ ᱱᱟᱯᱟᱭ ᱵᱷᱤᱰᱤᱭᱳ ᱟᱹᱜᱩ ᱠᱟᱛᱮ ᱞᱤᱧ ᱦᱮᱡ ᱥᱮᱴᱮᱨ ᱩᱛᱟᱹᱨ ᱟᱠᱟᱱᱟ ᱛᱟᱵᱚᱱ, ᱡᱟᱦᱟᱸ ᱪᱮ ᱟᱵᱚ ᱵᱷᱚᱸᱡᱽ ᱫᱤᱥᱚᱢ ᱵᱚᱦᱚᱲᱫᱟ ᱵᱞᱚᱠ ᱨᱮ ᱢᱮᱱᱟᱜ ᱟᱠᱟᱫ ᱟᱹᱰᱤ ᱧᱩᱛᱩᱢᱟᱱ ᱥᱯᱚᱴ ᱛᱮᱱᱛᱟᱲᱟ ᱥᱯᱚᱴ ᱱᱟᱦᱟᱜ ᱵᱚ ᱦᱮᱡ ᱟᱠᱟᱱᱟ ᱛᱟᱵᱚᱱ᱾ ᱟᱨ ᱛᱮᱦᱮᱧ ᱫᱚ ᱱᱟᱦᱟᱜ ᱥᱟᱹᱨᱫᱤ ᱫᱤᱱ ᱠᱟᱱᱟ, ᱱᱚᱜᱼᱚ ᱱᱚᱝᱠᱟ ᱯᱩᱨᱟᱹᱯᱩᱨᱤ ᱱᱟᱦᱟᱜ ᱵᱚ ᱥᱮᱴᱮᱨ ᱩᱛᱟᱹᱨ ᱟᱠᱟᱱᱟ᱾ ᱱᱚᱜᱼᱚᱭ ᱛᱟᱨᱟ ᱯᱮ ᱧᱮᱞ ᱫᱟᱲᱮᱭᱟᱜ ᱠᱟᱱᱟ ᱛᱟᱵᱚᱱ ᱱᱚᱰᱮ ᱡᱟᱦᱟᱸ ᱪᱮ ᱥᱟᱹᱜᱩᱱ ᱫᱟᱨᱟᱢ ᱜᱮᱴ ᱢᱮᱱᱟᱜ ᱟᱠᱟᱫ ᱛᱟᱵᱚᱱ᱾ ᱟᱨ ᱥᱯᱚᱴ ᱠᱚᱫᱚ ᱚᱱᱟ ᱵᱷᱤᱛᱤᱨ ᱥᱮᱫ ᱨᱮᱜᱮ ᱱᱟᱦᱟᱜ ᱪᱟᱹᱞᱩ ᱟᱠᱟᱱᱟ, ᱟᱹᱰᱤ ᱱᱟᱯᱟᱭ ᱜᱮ ᱱᱟᱦᱟᱜ ᱚᱱᱠᱟ ᱫᱚ ᱱᱟᱦᱟᱜ ᱥᱴᱟᱨᱴ ᱟᱠᱟᱱᱟ᱾ ᱟᱹᱰᱤ ᱜᱟᱱ ᱜᱮ ᱱᱟᱦᱟᱜ ᱠᱷᱮᱞ ᱠᱩᱫ ᱠᱚᱫᱚ ᱦᱩᱭ ᱵᱟᱲᱟ ᱜᱚᱫ ᱮᱱ ᱜᱮᱭᱟ᱾ ᱛᱚ ᱛᱤᱱᱟᱹᱜ ᱜᱟᱱ ᱱᱟᱦᱟᱜ ᱤᱧ ᱧᱮᱞ ᱦᱚᱪᱚᱭᱮᱫ ᱵᱚᱱᱟ, ᱚᱱᱟ ᱫᱚ ᱱᱟᱦᱟᱜ ᱱᱚᱣᱟ ᱵᱷᱤᱰᱤᱭᱳ ᱧᱮᱞ ᱠᱟᱛᱮ ᱜᱮ ᱱᱟᱦᱟᱜ ᱯᱮ ᱵᱟᱲᱟᱭ ᱧᱟᱢ ᱫᱟᱲᱮᱭᱟᱜᱼᱟ ᱛᱟᱵᱚᱱ᱾ ᱟᱨ ᱛᱮᱦᱮᱧ ᱫᱚ ᱡᱟᱦᱟᱸ ᱪᱮ ᱧᱤᱫᱟᱹ ᱦᱚᱸ ᱡᱟᱛᱨᱟ ᱚᱯᱮᱨᱟ ᱠᱚᱦᱚᱸ ᱢᱮᱱᱟᱜ ᱟᱠᱟᱜᱼᱟ᱾ ᱟᱨ ᱱᱚᱜᱼᱚ ᱱᱚᱝᱠᱟ ᱟᱹᱰᱤ ᱞᱮᱴ ᱞᱮᱴ ᱫᱷᱟᱨᱟ ᱜᱮ ᱱᱟᱦᱟᱜ ᱟᱵᱚ ᱥᱮᱴᱮᱨ ᱟᱠᱟᱱᱟ ᱟᱵᱚ ᱦᱚᱸ᱾ ᱛᱚ ᱴᱷᱤᱠ ᱜᱮᱭᱟ, ᱧᱮᱞ ᱦᱚᱪᱚᱭᱮᱫ ᱵᱚᱱᱟᱹᱧ ᱱᱚᱣᱟ ᱛᱮᱦᱮᱧᱟᱜ ᱡᱟᱦᱟᱸ ᱪᱮ ᱠᱷᱮᱞ ᱠᱚ ᱛᱤᱱᱟᱹᱜ ᱜᱟᱱ ᱢᱮᱱᱟᱜ ᱟᱠᱟᱜᱼᱟ ᱟᱨ ᱛᱤᱱᱟᱹᱜ ᱜᱟᱱ ᱫᱤᱥᱚᱢ ᱯᱟᱲᱟ ᱠᱷᱚᱱᱟᱜ ᱠᱚ ᱡᱟᱣᱨᱟᱜ ᱠᱟᱱᱟ ᱟᱨ ᱚᱠᱟ ᱞᱮᱠᱟ ᱨᱟᱹᱥᱠᱟᱹ ᱨᱟᱹᱥᱠᱟᱹ ᱵᱩᱡᱷᱟᱹᱜ ᱠᱟᱱᱟ᱾ ᱛᱚ ᱴᱷᱤᱠ ᱜᱮᱭᱟ, ᱫᱮᱞᱟ ᱛᱚᱵᱮ ᱡᱟᱹᱥᱛᱤ ᱵᱟᱝ ᱫᱮᱨᱤ ᱠᱟᱛᱮ ᱱᱤᱛᱚᱜ ᱫᱚ ᱚᱱᱟ ᱥᱯᱳᱨᱴᱥ ᱜᱚᱰᱟ ᱥᱮᱫ ᱜᱮ ᱱᱟᱦᱟᱜ ᱤᱧ ᱤᱫᱤ ᱩᱛᱟᱹᱨᱮᱫ ᱵᱚᱱᱟ᱾ ᱠᱮᱢᱮᱨᱟ ᱞᱟᱹᱜᱤᱫ ᱯᱟᱨᱢᱤᱥᱚᱱ ᱠᱚ ᱮᱢ ᱜᱚᱫ ᱟᱠᱟᱫ ᱵᱚᱱᱟ ᱛᱟᱵᱚᱱ᱾ ᱟᱨ ᱱᱚᱝᱠᱟ ᱫᱚ ᱱᱟᱜ ᱠᱷᱮᱞ ᱠᱩᱫ ᱠᱚᱫᱚ ᱪᱟᱹᱞᱩ ᱜᱚᱫ ᱟᱠᱟᱱ ᱜᱮᱭᱟ ᱛᱟᱵᱚᱱ᱾ ᱡᱟᱦᱟᱸ ᱛᱟᱵᱚᱱ ᱱᱚᱣᱟ ᱠᱚᱨᱮ ᱛᱟᱵᱚᱱ ᱠᱷᱮᱞ ᱠᱚᱫᱚ ᱱᱟᱜ ᱪᱟᱹᱞᱩ ᱟᱠᱟᱱ ᱜᱮᱭᱟ ᱛᱟᱵᱚᱱ᱾ ᱱᱤᱛᱚᱜ ᱱᱟᱜ ᱥᱴᱮᱰᱤᱭᱟᱢ ᱪᱮᱛᱟᱱ ᱨᱮ ᱢᱮᱱᱟᱜ ᱟᱠᱟᱫᱼᱟ᱾ ᱦᱚᱲ ᱠᱚ ᱧᱮᱞ ᱠᱷᱟᱱ ᱫᱚ ᱵᱷᱤᱲ ᱵᱟᱲᱟ ᱟᱠᱟᱱ ᱜᱮᱭᱟ ᱠᱚ᱾ ᱱᱚᱛᱮ ᱡᱟᱦᱟᱸ ᱥᱮ ᱠᱩᱲᱤ ᱜᱩᱢ ᱠᱚᱣᱟᱜ ᱡᱟᱭᱜᱟ ᱠᱚᱨᱮ ᱱᱚᱝᱠᱟ ᱛᱟᱵᱚᱱ ᱚᱱᱟ ᱱᱟᱜ ᱠᱚ ᱯᱮᱨᱮᱡ ᱟᱠᱟᱱᱟ᱾ ᱟᱨ ᱥᱟᱭᱤᱰ ᱠᱚᱛᱮ ᱟᱹᱰᱤ ᱱᱟᱯᱟᱭ ᱡᱟᱦᱟᱸ ᱥᱮ ᱞᱩᱜᱽᱲᱤ ᱠᱚ ᱱᱟᱜ ᱠᱚ ᱞᱟᱜᱟᱣ ᱠᱟᱜᱼᱟ, ᱟᱹᱰᱤ ᱱᱟᱯᱟᱭ ᱜᱮ᱾ ᱚᱱᱟ ᱠᱚ ᱱᱟᱜ ᱵᱚᱱ ᱧᱮᱞᱟ ᱱᱚᱣᱟ ᱛᱮᱦᱮᱧᱟᱜ ᱵᱷᱤᱰᱤᱭᱳ ᱨᱮᱫᱚ᱾ ᱴᱷᱤᱠ ᱜᱮᱭᱟ, ᱧᱮᱞᱮ ᱱᱟᱜ ᱵᱚᱱ ᱢᱟᱲᱟᱝ ᱥᱮᱫ ᱛᱤᱱᱟᱹᱜ ᱜᱟᱱ ᱠᱷᱮᱞ ᱠᱩᱫ ᱠᱚ ᱟᱨ ᱵᱟᱝ ᱱᱟᱜ ᱱᱚᱝᱠᱟ ᱤᱵᱷᱮᱱᱴ ᱠᱚ ᱢᱮᱱᱟᱜ ᱟᱠᱟᱫᱼᱟ᱾ ᱯᱨᱟᱭᱤᱡᱽ ᱠᱚᱯᱮ ᱧᱮᱞ ᱫᱟᱲᱮᱭᱟᱜ ᱠᱟᱱ ᱜᱮᱭᱟ ᱛᱟᱵᱚᱱ, ᱱᱚᱜᱼᱚ ᱱᱚᱝᱠᱟ ᱢᱮᱱᱟᱜ ᱟᱠᱟᱫ, ᱡᱟᱦᱟᱸ ᱪᱮ ᱰᱨᱮᱥᱤᱝ ᱴᱮᱵᱩᱞ ᱠᱚ ᱢᱮᱱᱟᱜ ᱟᱠᱟᱫ, ᱱᱚᱣᱟ ᱯᱷᱮᱱ ᱠᱚ ᱢᱮᱱᱟᱜ ᱟᱠᱟᱫ, ᱱᱚᱣᱟ ᱟᱞᱲᱟ ᱠᱚ ᱢᱮᱱᱟᱜ ᱟᱠᱟᱫ, ᱟᱹᱰᱤ ᱞᱟᱹᱴᱩ ᱞᱟᱹᱴᱩ ᱯᱨᱟᱭᱤᱡᱽ, ᱟᱹᱰᱤ ᱵᱟᱢᱯᱟᱨ ᱯᱨᱟᱭᱤᱡᱽ ᱢᱮᱱᱟᱜ ᱟᱠᱟᱫ᱾ ᱡᱟᱦᱟᱸ ᱛᱤᱱᱟᱹᱜ ᱜᱮ ᱱᱚᱰᱮ ᱠᱷᱮᱞ ᱠᱩᱫ ᱠᱚ ᱢᱮᱱᱟᱜ ᱟᱠᱟᱫ, ᱚᱱᱟ ᱵᱟᱠᱷᱨᱟ ᱯᱨᱟᱭᱤᱡᱽ ᱠᱟᱱᱟ ᱱᱚᱣᱟ ᱫᱚ᱾ ᱱᱩᱠᱩ ᱡᱩᱣᱟᱹᱱ ᱠᱚᱲᱟ ᱫᱟᱹᱲ ᱦᱮᱯᱨᱟᱣ ᱪᱟᱹᱞᱩᱭᱮᱱᱟ᱾ 4 ᱢᱤᱴᱟᱨ ᱫᱟᱹᱲ ᱦᱮᱯᱨᱟᱣ ᱛᱟᱵᱚᱱ ᱪᱟᱹᱞᱩ᱾ ᱥᱛᱚᱨ ᱨᱮᱱᱟᱜ ᱠᱚ ᱨᱟᱣᱩᱱᱰᱚᱜᱼᱟ᱾ ᱥᱚᱯᱛᱚᱢ ᱨᱟᱣᱩᱱᱰ ᱠᱚᱢᱯᱞᱤᱴ᱾ ᱟᱨ ᱯᱮ ᱨᱟᱣᱩᱱᱰ ᱦᱩᱭᱩᱜᱼᱟ᱾ ᱢᱩᱨᱢᱩ᱾ ᱱᱚᱜᱼᱚ ᱱᱚᱝᱠᱟ ᱛᱟᱵᱚᱱ ᱟᱹᱰᱤ ᱱᱟᱯᱟᱭ ᱜᱮ ᱥᱯᱳᱨᱴ ᱠᱚᱫᱚ ᱪᱟᱹᱞᱩ ᱟᱠᱟᱱᱟ᱾ ᱛᱚ ᱱᱚᱛᱮ ᱨᱮᱱᱟᱜ ᱢᱮᱱᱟᱜ ᱠᱚᱣᱟ ᱱᱩᱠᱩ ᱵᱤᱴᱤ ᱛᱟᱠᱚ, ᱱᱩᱠᱩ ᱥᱟᱶ ᱵᱚᱱ ᱜᱟᱯᱟᱞᱢᱟᱨᱟᱣ ᱧᱚᱜᱚᱜᱼᱟ᱾ ᱚᱠᱟ ᱠᱷᱚᱱᱟᱜ ᱠᱚ ᱦᱮᱡ ᱟᱠᱟᱱᱟ ᱱᱚᱰᱮ? ᱡᱚᱦᱟᱨ ᱜᱮ᱾ ᱯᱳᱭᱞᱳ ᱨᱮᱫᱚ ᱡᱚᱦᱟᱨ ᱜᱮ᱾ ᱡᱚᱦᱟᱨ ᱜᱮ᱾ ᱚᱲᱟᱜ ᱫᱚ ᱚᱠᱟᱨᱮ? ᱵᱟᱱᱟᱨ ᱠᱩᱲᱤ ᱜᱤᱫᱽᱨᱟᱹᱧ ᱱᱮᱦᱚᱨ ᱵᱮᱱᱟ, ᱩᱥᱟᱹᱨᱟ ᱥᱟᱺᱦᱤᱡ ᱱᱚᱣᱟ ᱥᱴᱮᱡ ᱥᱟᱢᱟᱝ ᱛᱮᱵᱤᱱ ᱦᱤᱡᱩᱜᱼᱟ᱾ ᱟᱹᱵᱤᱱ ᱫᱚ? ᱫᱚᱞᱥᱚᱨᱟ᱾ ᱫᱚᱞᱥᱚᱨᱟ? ᱦᱳᱭ᱾ ᱟᱹᱵᱤᱱ ᱫᱚ ᱵᱮᱴᱮ? ᱢᱮᱱ ᱜᱮᱴ ᱚᱠᱟᱨᱮ? ᱠᱩᱲᱤ ᱠᱚ᱾ ᱟᱪᱪᱷᱟ, ᱛᱚ ᱱᱚᱰᱮ ᱫᱚ ᱯᱮᱲᱟ ᱢᱮᱱᱟᱜ ᱠᱚᱣᱟ ᱪᱮ ᱢᱟᱱᱮ ᱥᱯᱳᱨᱴ ᱧᱮᱞ ᱠᱚ ᱵᱮᱱ ᱦᱮᱡ ᱟᱠᱟᱱᱟ? ᱦᱳᱭ, ᱯᱮᱲᱟ ᱢᱮᱱᱟᱜ ᱠᱚᱣᱟ᱾ ᱚᱠᱟ ᱞᱮᱠᱟ ᱯᱮᱲᱟ? ᱢᱟᱱᱮ ᱡᱚᱴᱟᱣ ᱯᱮᱲᱟ ᱪᱮ ᱢᱟᱱᱮ ᱱᱚᱝᱠᱟ ᱚᱲᱟᱜ ᱦᱚᱲ ᱯᱮᱲᱟ ᱱᱚᱝᱠᱟ? ᱦᱳᱭ, ᱚᱲᱟᱜ ᱦᱚᱲ ᱜᱮ, ᱚᱲᱟᱜ? ᱦᱳᱭ᱾ ᱟᱪᱪᱷᱟ᱾ ᱱᱚᱜᱼᱚ ᱱᱚᱝᱠᱟ ᱥᱯᱳᱨᱴ ᱧᱮᱞ ᱢᱟ ᱵᱤᱱ ᱦᱮᱡ ᱟᱠᱟᱱᱟ, ᱛᱚ ᱢᱟᱲᱟᱝ ᱠᱷᱚᱱ ᱵᱤᱱ ᱦᱮᱡ ᱟᱠᱟᱱᱟ ᱪᱮ ᱱᱤᱭᱟᱹ ᱡᱮᱠᱷᱟ ᱜᱮ? ᱟᱵᱚ ᱠᱩᱢᱩᱴ ᱯᱟᱲᱟ ᱟᱹᱰᱤ ᱥᱟᱺᱜᱤᱧ ᱧᱮᱞᱮᱫ ᱯᱮᱭᱟ᱾ ᱱᱤᱭᱟᱹ ᱡᱮᱠᱷᱟ ᱜᱮ? ᱦᱳᱭ᱾ ᱟᱪᱪᱷᱟ, ᱟᱨ ᱱᱚᱜᱼᱚ ᱱᱚᱝᱠᱟ ᱟᱹᱰᱤ ᱱᱟᱯᱟᱭ ᱜᱮ ᱱᱚᱰᱮ ᱤᱵᱷᱮᱱᱴ ᱠᱚ ᱢᱮᱱᱟᱜ ᱟᱠᱟᱫ, ᱠᱷᱮᱞ ᱠᱚ ᱢᱮᱱᱟᱜ ᱟᱠᱟᱫ, ᱛᱚ ᱪᱮᱫ ᱠᱷᱮᱞ ᱠᱚ ᱵᱤᱱ ᱧᱮᱞ ᱵᱟᱲᱟ ᱠᱮᱫᱟ, ᱪᱮᱫ ᱠᱷᱮᱞ ᱠᱚ? ᱦᱳᱭ, ᱪᱮᱫ ᱜᱮᱰᱮ ᱥᱟᱵ ᱠᱚ᱾ ᱠᱩᱲᱤ ᱜᱤᱫᱽᱨᱟᱹ ᱠᱚᱣᱟᱜ ᱵᱮᱞᱩᱱ ᱛᱚᱥᱟᱜ ᱨᱮ ᱮᱛᱚᱦᱚᱵ᱾ ᱟᱨ ᱚᱱᱠᱟ ᱜᱮ ᱢᱟᱲᱟᱝ ᱥᱮᱫ ᱟᱹᱰᱤ ᱱᱟᱯᱟᱭ ᱱᱟᱯᱟᱭᱟᱜ ᱠᱷᱮᱞ ᱠᱚ ᱢᱮᱱᱟᱜ ᱟᱠᱟᱫ, ᱛᱚ ᱚᱱᱟ ᱠᱚᱨᱮ ᱫᱚ ᱱᱟᱦᱟᱜ ᱵᱤᱱ ᱟᱬᱜᱚᱱ ᱠᱟᱱᱟ ᱪᱮ ᱵᱟᱝ? ᱵᱟᱝ ᱜᱮ᱾ ᱵᱟᱝ ᱜᱮ? ᱫᱚᱥᱟᱨ ᱥᱤᱨᱯᱟᱹ ᱠᱤᱱ ᱨᱟᱹᱥᱠᱟᱹ ᱠᱚ ᱵᱟᱹᱪᱩᱜ ᱟᱠᱟᱫ? ᱠᱚᱞᱚᱱᱤ᱾ ᱨᱟᱹᱥᱠᱟᱹ ᱠᱚ ᱵᱟᱹᱪᱩᱜ ᱟᱠᱟᱫ? ᱢᱮᱱᱟᱜ ᱜᱮᱭᱟ᱾ ᱢᱮᱱᱟᱜ ᱜᱮᱭᱟ, ᱦᱮᱸ ᱥᱮ? ᱦᱳᱭ, ᱟᱫᱚ ᱚᱱᱠᱟ ᱜᱮᱠᱚ ᱟᱬᱜᱚᱱ ᱠᱟᱱᱟ ᱛᱚ, ᱦᱮᱸ ᱥᱮ? ᱦᱳᱭ, ᱢᱟᱱᱮ ᱧᱮᱞ ᱦᱚᱸ ᱫᱚᱨᱠᱟᱨ ᱜᱮ, ᱨᱟᱹᱥᱠᱟᱹ ᱦᱚᱸ ᱫᱚᱨᱠᱟᱨ ᱜᱮ, ᱦᱮᱸ ᱥᱮ? ᱟᱨ ᱪᱮᱫ ᱠᱚᱵᱤᱱ ᱪᱮᱠᱟ ᱵᱟᱲᱟᱭᱟ? ᱯᱟᱲᱦᱟᱣ ᱵᱟᱲᱟ ᱠᱟᱱᱟ? ᱵᱟᱱᱟᱨᱤᱧ ᱱᱮᱦᱚᱨ ᱵᱮᱱᱟ, ᱦᱳᱭ᱾ ᱠᱩᱲᱤ ᱜᱤᱫᱽᱨᱟᱹ ᱩᱥᱟᱹᱨᱟ ᱥᱟᱺᱦᱤᱡ ᱱᱚᱣᱟ ᱯᱮᱱᱰᱮᱞ ᱥᱟᱢᱱᱟ ᱵᱤᱱ ᱦᱤᱡᱩᱜᱼᱟ᱾ ᱦᱮᱸ? 9 ᱠᱞᱟᱥ᱾ 9 ᱠᱞᱟᱥ᱾ ᱟᱹᱰᱤ ᱱᱟᱯᱟᱭ ᱜᱮ, ᱚᱞ ᱯᱟᱲᱦᱟᱣ ᱫᱚ ᱱᱤᱦᱟᱹᱛᱤ ᱫᱚᱨᱠᱟᱨ ᱠᱟᱱ ᱜᱮᱭᱟ, ᱥᱤᱠᱠᱷᱤᱛ ᱫᱚ ᱱᱤᱦᱟᱹᱛᱤ ᱡᱟᱹᱨᱩᱨᱤ ᱜᱮᱭᱟ, ᱦᱮᱸ ᱥᱮ? ᱟᱵᱚᱣᱟᱜ ᱢᱤᱫᱴᱮᱱ ᱚᱞ ᱯᱟᱲᱦᱟᱣ ᱢᱮᱱᱟᱜ ᱟᱠᱟᱫ, ᱚᱱᱟ ᱵᱤᱱ ᱵᱟᱲᱟᱭ ᱟᱠᱟᱫ ᱥᱮ ᱵᱟᱝ? ᱚᱞ ᱪᱤᱠᱤ? CRPF᱾ ᱠᱟᱹᱡ ᱠᱟᱹᱡ ᱞᱤᱧ ᱵᱟᱲᱟᱭᱟ᱾ Indian police. ᱠᱟᱹᱡ ᱠᱟᱹᱡ ᱜᱮ᱾ ᱠᱟᱹᱡ ᱠᱟᱹᱡ᱾ ᱟᱹᱰᱤ ᱱᱟᱯᱟᱭ ᱜᱮ, ᱡᱟᱦᱳ ᱵᱤᱱ ᱵᱟᱲᱟᱭ ᱧᱚᱜ ᱟᱠᱟᱫ ᱜᱮᱭᱟ ᱚᱞ ᱪᱤᱠᱤ ᱱᱟᱥᱮ ᱱᱟᱥᱮ, ᱪᱮᱫ ᱦᱚᱸ ᱵᱟᱝ ᱠᱟᱱᱟ, ᱱᱟᱯᱟᱭ ᱫᱷᱟᱨᱟ ᱪᱮᱫᱚᱜ ᱵᱤᱱ ᱜᱮ, ᱦᱮᱸ ᱥᱮ? ᱚᱱᱟ ᱠᱚᱫᱚ ᱱᱤᱦᱟᱹᱛᱤ ᱫᱚᱨᱠᱟᱨ ᱠᱟᱱ ᱜᱮᱭᱟ, ᱡᱟᱹᱨᱩᱨᱤ ᱠᱟᱱ ᱜᱮᱭᱟ ᱪᱮ ᱚᱱᱟ ᱫᱚ, ᱚᱞ ᱪᱤᱠᱤ ᱫᱚ, ᱦᱮᱸ ᱥᱮ? ᱟᱨ ᱱᱚᱝᱠᱟ ᱟᱵᱚᱣᱟᱜ ᱡᱟᱦᱟᱸ ᱛᱤᱱᱟᱹᱜ ᱜᱮ ᱢᱮᱱᱟᱜ ᱟᱠᱟᱫ ᱠᱟᱹᱢᱤ ᱦᱚᱨᱟ, ᱚᱱᱟ ᱠᱚᱵᱤᱱ ᱵᱟᱲᱟᱭ ᱟᱠᱟᱫ ᱪᱮ ᱵᱟᱝ? ᱡᱟᱦᱟᱸ ᱞᱮᱠᱟ ᱵᱷᱤᱛ ᱯᱤᱸᱰᱟᱹ, ᱡᱮᱨᱮᱲ ᱯᱚᱛᱟᱣ ᱠᱚ, ᱯᱷᱩᱲᱩᱜ ᱯᱟᱛᱲᱟ ᱯᱟᱹᱴᱤ ᱠᱚ? ᱵᱟᱲᱟᱭ ᱜᱮᱭᱟᱞᱤᱧ᱾ ᱯᱷᱩᱲᱩᱜ ᱯᱟᱛᱲᱟ ᱯᱟᱹᱴᱤ ᱠᱚ? ᱦᱳᱭ᱾ ᱦᱮᱸ? ᱦᱳᱭ᱾ ᱦᱟᱺᱰᱤ ᱵᱷᱚᱰᱚᱡ ᱠᱚ? ᱵᱟᱲᱟᱭ ᱜᱮᱭᱟ ᱪᱮ ᱵᱤᱱ? ᱦᱳᱭ᱾ ᱦᱮᱸ? ᱜᱮᱰᱮ ᱥᱟᱵ ᱨᱮ ᱡᱚᱱᱚᱜ ᱜᱟᱞᱟᱝ ᱠᱚᱫᱚ? ᱠᱚᱲᱟ ᱜᱮ ᱧᱮᱞᱮᱫ ᱵᱚᱱᱟ᱾ ᱡᱚᱱᱚᱜ ᱜᱟᱞᱟᱝ ᱠᱚ? ᱤᱭᱩᱴᱩᱵᱟᱨ ᱠᱟᱱᱟ ᱠᱚ, ᱱᱟᱥᱮᱱᱟᱜ ᱯᱮ ᱥᱟᱭᱤᱰ ᱧᱚᱜᱚᱜᱼᱟ, ᱪᱮᱫᱟᱜ ᱟᱞᱮ ᱵᱟᱨ ᱦᱚᱲ ᱵᱟᱞᱮ ᱧᱮᱞ ᱫᱟᱲᱮᱭᱟᱜ ᱠᱟᱱᱟ᱾ ᱵᱟᱲᱟᱭ ᱟᱠᱟᱫ ᱜᱮᱭᱟ ᱱᱟᱜ ᱠᱤᱱ ᱚᱱᱠᱟ ᱠᱟᱹᱢᱤ ᱦᱚᱨᱟ ᱠᱚᱫᱚ ᱱᱟᱥᱮᱱᱟᱜ ᱤᱱᱠᱟᱹ᱾ ᱛᱚ ᱴᱷᱤᱠ ᱜᱮᱭᱟ, ᱟᱹᱰᱤ ᱱᱟᱯᱟᱭ ᱜᱮ ᱱᱟᱜ ᱠᱤᱱ ᱞᱟᱹᱭ ᱥᱟᱰᱮ ᱟᱸᱡᱚᱢᱟᱫ ᱵᱚᱱᱟ᱾ ᱟᱵᱚ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱵᱚ ᱪᱟᱞ ᱟᱹᱠᱤᱱ ᱠᱟᱱᱟ᱾ ᱛᱚ ᱢᱩᱪᱟᱹᱫ ᱨᱮᱫᱚ ᱢᱟ ᱡᱚᱦᱟᱨ ᱜᱮ᱾ ᱠᱩᱲᱤ ᱵᱚᱭᱦᱟ ᱠᱚ ᱟᱨ ᱯᱮ ᱯᱷᱟᱨᱟᱠ ᱠᱚᱣᱟ᱾ ᱱᱤᱛᱚᱜ ᱛᱟᱵᱚᱱ ᱟᱹᱰᱤ ᱤᱱᱴᱟᱨᱮᱥᱴᱤᱝ ᱠᱷᱮᱞ ᱢᱮᱱᱟᱜ ᱟᱠᱟᱫᱼᱟ᱾ ᱪᱚᱠᱞᱮᱴ ᱦᱟᱞᱟᱝ᱾ ᱚᱱᱟ ᱵᱟᱠᱷᱨᱟ ᱡᱩᱫᱤ ᱵᱚᱱ ᱧᱮᱞ ᱠᱷᱟᱱ ᱫᱚ ᱟᱹᱰᱤ ᱜᱟᱱ ᱜᱮ ᱱᱟᱜ ᱠᱚ ᱯᱟᱨᱴᱤᱥᱤᱯᱮᱴ ᱟᱠᱟᱫ, ᱟᱹᱰᱤ ᱜᱟᱱ ᱠᱚ ᱟᱬᱜᱚ ᱟᱠᱟᱱᱟ᱾ ᱡᱟᱦᱟᱸ ᱪᱮ ᱥᱟᱹᱲᱤ ᱵᱟᱸᱫᱮ ᱦᱚᱨᱚᱜ ᱠᱩᱲᱤ ᱠᱚᱜᱮ ᱛᱟᱵᱚᱱ ᱱᱚᱣᱟ ᱨᱮᱫᱚ ᱠᱚ ᱯᱟᱨᱴᱤᱥᱤᱯᱮᱴ ᱫᱟᱲᱮᱭᱟᱜᱼᱟ᱾ ᱚᱱᱟ ᱯᱚᱨᱮ ᱜᱮᱡᱮ ᱢᱤᱫᱴᱮᱱ ᱢᱮᱱᱟᱜ ᱠᱚ, ᱵᱟᱠᱚ ᱥᱟᱵ ᱠᱟᱱᱟ ᱡᱮ ᱯᱨᱟᱭᱤᱡᱽ ᱫᱚᱠᱚ ᱧᱟᱢᱟ ᱪᱮ ᱵᱟᱝᱟ, ᱪᱚᱠᱞᱮᱴ ᱠᱚ ᱧᱟᱢᱟ, ᱚᱱᱟᱜᱮ ᱟᱹᱰᱤ ᱢᱟᱨᱟᱝ ᱠᱟᱛᱷᱟ᱾ ᱛᱚ ᱴᱷᱤᱠ ᱜᱮᱭᱟ, ᱧᱮᱞᱮ ᱦᱟᱸᱜ ᱟᱵᱚ ᱱᱚᱣᱟ ᱚᱠᱟ ᱞᱮᱠᱟ ᱦᱩᱭ ᱥᱟᱹᱛᱚᱜ ᱠᱟᱱᱟ ᱱᱚᱣᱟ ᱪᱚᱠᱞᱮᱴ ᱦᱟᱞᱟᱝ᱾ ᱪᱮᱠᱟ ᱪᱚ ᱱᱚᱰᱮ ᱯᱮᱲᱟ ᱠᱚ ᱩᱱᱟᱹᱜ ᱥᱟᱸᱜᱮ ᱢᱮᱱᱟᱜ ᱠᱚᱣᱟ, ᱱᱚᱰᱮ ᱜᱮᱡᱮ ᱯᱮᱴᱮ ᱢᱮᱱᱟᱜ ᱟᱠᱟᱫ ᱠᱚᱣᱟ, ᱟᱹᱰᱤ ᱥᱟᱸᱜᱮ ᱠᱚ ᱟᱬᱜᱚ ᱟᱠᱟᱱᱟ᱾ ᱢᱟᱱᱮ ᱢᱤᱢᱤᱫᱴᱟᱝ ᱵᱚ ᱦᱟᱹᱴᱤᱧ ᱟᱠᱚ ᱨᱮ ᱪᱚᱠᱞᱮᱴ ᱯᱟᱞᱮᱫ ᱵᱟᱠᱚ ᱦᱩᱭᱩᱜᱼᱟ ᱪᱮ ᱚᱠᱟ ᱞᱮᱠᱟ᱾ ᱱᱚᱛᱮ ᱠᱷᱚᱱ ᱦᱚᱸ ᱧᱮᱞ ᱧᱚᱜ ᱠᱚᱯᱮ ᱛᱟᱵᱚᱱ, ᱢᱟᱱᱮ ᱵᱟᱠᱚ ᱥᱟᱵ ᱠᱟᱱᱟ ᱱᱚᱛᱮ ᱠᱷᱚᱱ᱾ ᱱᱚᱜᱼᱚ ᱱᱚᱝᱠᱟ ᱨᱮᱲᱮ ᱪᱤᱨᱮ ᱟᱨ ᱱᱚᱜᱼᱚ ᱱᱚᱝᱠᱟ ᱦᱮᱡ ᱟᱠᱟ ᱜᱮ ᱱᱤᱛᱚᱜ ᱦᱚᱸ ᱢᱮᱱᱟᱜ ᱟᱠᱟᱫ ᱠᱚᱣᱟ᱾ ᱱᱩᱠᱩ ᱚᱠᱟ ᱨᱮᱠᱚ ᱞᱟᱭᱤᱱᱚᱜᱼᱟ, ᱟᱹᱰᱤ ᱪᱤᱱᱛᱟ ᱨᱮᱜᱮ ᱢᱮᱱᱟᱜ ᱟᱠᱟᱫ ᱞᱤᱧᱟ ᱱᱤᱛᱚᱜ᱾ ᱦᱮᱸ, ᱱᱩᱠᱩ ᱞᱟᱹᱜᱤᱫ ᱡᱟᱭᱜᱟ ᱦᱚᱸ ᱵᱟᱹᱪᱩᱜ ᱟᱠᱟᱫᱼᱟ ᱱᱚᱰᱮ᱾ ᱩᱱᱟᱹᱜ ᱨᱮᱲᱮᱫ ᱪᱤᱨᱤᱫ ᱢᱮᱱᱟᱜ ᱟᱠᱟᱫ ᱠᱚᱣᱟ, ᱢᱟᱱᱮ ᱢᱤᱢᱤᱫᱴᱮᱡ ᱪᱚᱠᱞᱮᱴ ᱠᱚ ᱦᱟᱹᱴᱤᱧ ᱨᱮᱦᱚᱸ ᱯᱟᱞᱮᱫ ᱵᱟᱠᱚ ᱦᱩᱭᱩᱜᱼᱟ᱾ ᱦᱮᱸ, ᱟᱹᱰᱤ ᱵᱷᱮᱜᱟᱨ᱾ ᱱᱚᱛᱮ ᱨᱮ ᱪᱚᱠᱞᱮᱴ ᱢᱮᱱᱟᱜ ᱟᱠᱟᱫ, ᱧᱮᱞᱮᱫᱼᱟ ᱵᱚ ᱚᱠᱟ ᱞᱮᱠᱟ ᱠᱚ ᱦᱟᱞᱟᱝᱮᱜᱼᱟ᱾ ᱟᱹᱰᱤ ᱜᱟᱱ ᱪᱚᱠᱞᱮᱴ ᱢᱮᱱᱟᱜ ᱟᱠᱟᱫ, ᱜᱚᱴᱟ ᱱᱟᱦᱟᱜ ᱱᱚᱰᱮ ᱠᱚ ᱮᱨ ᱟᱠᱟᱫᱼᱟ᱾ ᱟᱹᱰᱤ ᱵᱷᱮᱜᱟᱨ ᱠᱚ ᱦᱟᱞᱟᱝᱮᱜᱼᱟ, ᱧᱮᱞ ᱧᱚᱜ ᱠᱚᱢᱟ, ᱟᱹᱰᱤ ᱛᱟᱲᱟᱛᱟᱲᱤ ᱠᱚ ᱦᱟᱞᱟᱝᱮᱜᱼᱟ᱾ ᱠᱚᱲᱟ ᱠᱚᱣᱟᱜ 1000 ᱢᱤᱴᱟᱨ ᱫᱟᱹᱲ ᱨᱮ ᱮᱛᱚᱦᱚᱵ ᱥᱤᱨᱯᱟᱹ ᱠᱤᱱ ᱦᱟᱢᱮᱴ ᱟᱠᱟᱫ ᱞᱚᱠᱷᱢᱤ ᱯᱩᱨᱛᱤ, ᱟᱹᱛᱩ ᱪᱚᱠᱞᱮᱴ, ᱟᱵᱚᱨᱮᱱ ᱠᱩᱢᱩᱴ ᱠᱚᱲᱟ ᱠᱚ ᱧᱮᱞ ᱠᱮᱫᱟ, ᱪᱚᱠᱞᱮᱴ ᱠᱚ ᱢᱤᱫ ᱠᱮᱫᱮᱭᱟ᱾ ᱠᱩᱢᱩᱴ ᱠᱚᱲᱟ ᱠᱚ ᱪᱮᱫ ᱠᱚ ᱧᱮᱞᱮᱭᱟ, ᱡᱚᱛᱚ ᱠᱚ ᱢᱤᱫ ᱴᱷᱮᱱ ᱪᱟᱵᱟ ᱠᱮᱭᱟ᱾ ᱠᱷᱮᱞ ᱠᱚᱫᱚ ᱪᱟᱹᱞᱩ ᱟᱠᱟᱱᱟ, ᱩᱱᱟᱹᱜ ᱤᱱᱴᱟᱨᱮᱥᱴᱤᱝ ᱤᱱᱴᱟᱨᱮᱥᱴᱤᱝ ᱠᱷᱮᱞ ᱢᱮᱱᱟᱜ ᱟᱠᱟᱫᱼᱟ, ᱢᱟᱱᱮ ᱩᱱᱟᱹᱜ ᱨᱟᱹᱥᱠᱟᱹ ᱵᱩᱡᱷᱟᱹᱜ ᱠᱟᱱᱟ ᱛᱟᱵᱚᱱ, ᱡᱟᱦᱟᱸ ᱛᱤᱱᱟᱹᱜ ᱵᱚ ᱛᱟᱹᱨᱤᱵᱟ ᱩᱱᱟᱹᱜ ᱠᱚᱢᱚᱜᱼᱟ᱾ ᱛᱚ ᱴᱷᱤᱠ ᱜᱮᱭᱟ, ᱱᱚᱛᱮ ᱱᱟᱜ ᱢᱮᱱᱟᱜ ᱠᱚᱣᱟ ᱱᱩᱠᱩ ᱵᱤᱴᱤ ᱛᱟᱠᱚ, ᱯᱮ ᱦᱚᱲ ᱠᱚ, ᱱᱩᱠᱩ ᱥᱟᱶ ᱜᱮ ᱱᱟᱜ ᱵᱚ ᱜᱟᱯᱟᱞ ᱢᱟᱨᱟᱣ ᱧᱚᱜᱼᱟ ᱥᱮ ᱢᱤᱫ ᱵᱟᱨ ᱯᱮ ᱵᱚᱞ ᱚᱠᱟ ᱠᱷᱚᱱᱟᱜ ᱠᱚ ᱦᱮᱡ ᱟᱠᱟᱱᱟ ᱟᱨ ᱱᱚᱰᱮ ᱦᱮᱡ ᱠᱟᱛᱮ ᱚᱠᱟ ᱞᱮᱠᱟ ᱨᱟᱹᱥᱠᱟᱹ ᱠᱚ ᱵᱩᱡᱷᱟᱹᱣᱮᱫᱼᱟ᱾ ᱛᱚ ᱯᱩᱭᱞᱩ ᱨᱮᱫᱚ ᱵᱤᱴᱤ ᱡᱚᱦᱟᱨ ᱜᱮ᱾ ᱡᱚᱦᱟᱨ ᱜᱮ᱾ ᱚᱲᱟᱜ ᱫᱚ ᱚᱠᱟᱨᱮ? ᱵᱟᱜᱷᱟ ᱛᱟᱞᱮ᱾ ᱵᱟᱜᱷᱟ, ᱚᱠᱟ ᱵᱞᱚᱠ ᱚᱲᱟᱜ ᱫᱚ? ᱛᱤᱨᱤᱝ ᱵᱞᱚᱠ᱾ ᱛᱤᱨᱤᱝ ᱵᱞᱚᱠ᱾ ᱦᱳᱭ᱾ ᱟᱪᱪᱷᱟ, ᱟᱨ ᱱᱚᱰᱮ ᱵᱚ ᱦᱮᱡ ᱟᱠᱟᱱ ᱫᱚ ᱱᱚᱣᱟ ᱛᱟᱛᱲᱟ ᱥᱯᱳᱨᱴ ᱧᱮᱞ, ᱱᱚᱰᱮ ᱫᱚ ᱯᱮᱲᱟ ᱢᱮᱱᱟᱜ ᱠᱚᱣᱟ? ᱦᱳᱭ, ᱫᱤᱫᱤ ᱡᱟᱶᱟᱭ ᱠᱟᱱᱟᱭ᱾ ᱟᱪᱪᱷᱟ, ᱫᱤᱫᱤ ᱡᱟᱶᱟᱭ ᱠᱟᱱᱟᱭ᱾ ᱟᱪᱪᱷᱟ, ᱟᱹᱰᱤ ᱱᱟᱯᱟᱭ ᱜᱮ᱾ ᱛᱚ ᱢᱟᱲᱟᱝ ᱡᱚᱠᱷᱟ ᱦᱚᱸ ᱵᱤᱱ ᱦᱮᱡ ᱟᱠᱟᱱᱟ ᱪᱮ ᱱᱤᱭᱟᱹ ᱡᱚᱠᱷᱟ ᱜᱮ? ᱢᱟᱲᱟᱝ ᱡᱚᱠᱷᱟ ᱫᱚ ᱵᱟᱹᱞᱤᱧ ᱦᱮᱡ ᱟᱠᱟᱱᱟ, ᱚᱱᱟ ᱢᱟᱲᱟᱝ ᱞᱤᱧ ᱦᱮᱡ ᱞᱮᱱᱟ ᱛᱟᱦᱮᱸᱫ᱾ ᱟᱪᱪᱷᱟ, ᱛᱚ ᱩᱱ ᱡᱚᱦᱚᱜ ᱪᱮᱫ ᱞᱮᱠᱟ ᱵᱷᱤᱲ ᱛᱟᱦᱮᱸᱜᱼᱟ ᱟᱨ ᱱᱤᱭᱟᱹ ᱫᱷᱟᱣ ᱛᱮᱦᱮᱧ ᱱᱚᱣᱟ ᱥᱯᱳᱨᱴ ᱛᱮᱦᱮᱧ ᱪᱮᱫ ᱞᱮᱠᱟ ᱵᱷᱤᱲ ᱠᱚ? ᱵᱷᱤᱲ ᱫᱚ ᱱᱤᱭᱟᱹ ᱫᱮᱠᱷᱟ ᱟᱹᱰᱤ ᱵᱷᱤᱲ ᱵᱩᱡᱷᱟᱹᱜ ᱠᱟᱱᱟ᱾ ᱟᱹᱰᱤ ᱵᱷᱤᱲ ᱜᱮ? ᱦᱳᱭ᱾ ᱟᱨ ᱱᱚᱰᱮ ᱡᱟᱦᱟᱸ ᱛᱤᱱᱟᱹᱜ ᱜᱮ ᱦᱩᱭᱱᱟ ᱤᱵᱷᱮᱱᱴ ᱠᱚ ᱟᱨ ᱵᱟᱝ ᱱᱟᱜ ᱠᱷᱮᱞ ᱠᱚ, ᱛᱚ ᱪᱮᱫ ᱠᱚᱵᱤᱱ ᱧᱮᱞ ᱵᱟᱲᱟ ᱠᱮᱜᱼᱟ? ᱟᱞᱮ ᱱᱤᱛᱚᱜ ᱫᱷᱟᱨᱟ ᱜᱮᱞᱮ ᱦᱮᱡ ᱮᱱᱟ, ᱱᱚᱣᱟ ᱪᱚᱠᱞᱮᱴ ᱦᱟᱞᱟᱝ ᱜᱮᱞᱮ ᱧᱮᱞ ᱦᱮᱡ ᱧᱟᱢ ᱟᱠᱟᱜᱼᱟ᱾ ᱟᱪᱪᱷᱟ, ᱟᱨ ᱟᱹᱰᱤ ᱱᱟᱯᱟᱭ ᱱᱟᱯᱟᱭ ᱤᱵᱷᱮᱱᱴ ᱠᱚᱜᱮ ᱢᱮᱱᱟᱜ ᱟᱠᱟᱫᱼᱟ, ᱵᱟᱹᱲᱛᱤ ᱠᱷᱚᱱ ᱵᱟᱹᱲᱛᱤ ᱠᱩᱲᱤ ᱜᱤᱫᱽᱨᱟᱹ ᱠᱚᱣᱟᱜ, ᱛᱚ ᱚᱱᱠᱟ ᱪᱮᱫ ᱠᱚᱨᱮ ᱚᱱᱠᱟ ᱵᱤᱱ ᱟᱬᱜᱚ ᱵᱟᱲᱟ ᱞᱮᱱᱟ, ᱟᱬᱜᱚ ᱵᱟᱲᱟᱜᱼᱟ ᱪᱮ ᱵᱟᱝᱜᱮ? ᱢᱟᱱᱮ ᱟᱬᱜᱚᱱᱟᱵᱤᱱ ᱪᱮ ᱵᱟᱝᱜᱮ? ᱟᱫᱚ ᱱᱤᱛᱚᱜ ᱜᱮᱞᱮ ᱦᱮᱡ ᱟᱠᱟᱱ ᱫᱚ, ᱟᱫᱚ ᱵᱟᱹᱞᱤᱧ ᱟᱬᱜᱚ ᱟᱠᱟᱱᱟ᱾ ᱟᱪᱪᱷᱟ, ᱦᱳᱭ, ᱪᱮᱫ ᱦᱚᱸ ᱵᱟᱝ ᱠᱟᱱᱟ᱾ ᱪᱮ, ᱛᱚ ᱪᱮᱫ ᱠᱚ ᱚᱱᱠᱟ ᱫᱚ ᱦᱟᱸᱜ ᱵᱤᱱ ᱪᱮᱠᱟᱭᱮᱫᱼᱟ ᱟᱹᱵᱤᱱ ᱫᱚ? ᱟᱹᱞᱤᱧ ᱫᱚ ᱯᱟᱲᱦᱟᱜ ᱠᱟᱱᱟᱞᱤᱧ᱾ ᱯᱟᱲᱦᱟᱜ ᱠᱟᱱᱟ ᱵᱤᱱ? ᱛᱤᱱᱟᱹᱜ ᱨᱮ? ᱦᱳᱭ᱾ ᱰᱤᱯᱞᱳᱢᱟ᱾ ᱰᱤᱯᱞᱳᱢᱟ? ᱟᱹᱰᱤ ᱱᱟᱯᱟᱭ ᱜᱮ, ᱚᱞ ᱯᱟᱲᱦᱟᱣ ᱫᱚ ᱱᱤᱦᱟᱹᱛᱤ ᱡᱟᱹᱨᱩᱨᱤ ᱠᱟᱱ ᱜᱮᱭᱟ᱾ ᱚᱞ ᱯᱟᱲᱦᱟᱣ ᱵᱟᱠᱷᱟᱱ ᱫᱚ ᱱᱤᱛᱚᱜ ᱡᱟᱦᱟᱱᱟᱜ ᱠᱷᱮᱛᱨᱚ ᱨᱮ ᱚᱱᱠᱟ ᱵᱟᱭ ᱜᱟᱱᱚᱜᱼᱟ, ᱢᱟᱱᱮ ᱥᱤᱠᱠᱷᱤᱛ ᱫᱚ ᱱᱤᱦᱟᱹᱛᱤ ᱫᱚᱨᱠᱟᱨ ᱠᱟᱱ ᱜᱮᱭᱟ᱾ ᱟᱨ ᱟᱵᱚᱣᱟᱜ ᱦᱚᱸ ᱢᱤᱫᱴᱟᱝ ᱚᱞ ᱯᱟᱲᱦᱟᱣ ᱢᱮᱱᱟᱜ ᱟᱠᱟᱫ, ᱚᱱᱟ ᱵᱤᱱ ᱵᱟᱲᱟᱭ ᱧᱚᱜ ᱟᱠᱟᱫᱼᱟ ᱪᱮ ᱵᱟᱝᱟ, ᱚᱞᱪᱤᱠᱤ? ᱚᱞᱪᱤᱠᱤ, ᱦᱳᱭ᱾ ᱵᱟᱲᱟᱭ ᱟᱠᱟᱫ ᱵᱤᱱ? ᱢᱟᱱᱮ ᱱᱚᱝᱠᱟ ᱜᱮᱵᱤᱱ ᱪᱮᱫ ᱟᱠᱟᱫᱼᱟ ᱪᱮ ᱚᱠᱟ ᱟᱥᱲᱟ ᱠᱚᱨᱮ ᱵᱤᱱ ᱚᱞᱚᱜ ᱠᱟᱱᱟ? ᱚᱞᱚᱜ ᱠᱟᱱᱟᱞᱤᱧ ᱛᱟᱦᱮᱱᱟ ᱢᱟᱲᱟᱝ, ᱛᱟᱨᱯᱚᱨᱮ ᱱᱤᱛᱚᱜ ᱫᱚ ᱵᱟᱹᱞᱤᱧ ᱯᱟᱲᱦᱟᱜ ᱠᱟᱱᱟ᱾ ᱟᱪᱪᱷᱟ, ᱴᱷᱤᱠ ᱟᱪᱷᱮ, ᱛᱚᱵᱮ ᱠᱷᱟᱱ ᱱᱚᱝᱠᱟ ᱜᱮ ᱠᱚᱱᱴᱤᱱᱤᱭᱩ ᱛᱚᱸᱜᱮ ᱠᱟᱜ ᱵᱤᱱ᱾ ᱡᱟᱦᱟᱸ ᱞᱮᱠᱟ ᱮᱴᱟᱜ ᱞᱮᱝᱜᱩᱭᱮᱡᱽ ᱛᱮᱵᱚ ᱚᱞᱮᱜᱼᱟ, ᱚᱱᱠᱟ ᱜᱮ ᱟᱵᱚᱣᱟᱜ ᱦᱚᱸ ᱡᱟᱦᱟᱸ ᱢᱮᱱᱟᱜ ᱟᱠᱟᱫ ᱚᱞᱪᱤᱠᱤ, ᱚᱱᱟ ᱦᱚᱸ ᱱᱚᱝᱠᱟ ᱜᱮ ᱥᱮᱬᱟᱭ ᱢᱟ, ᱦᱮᱸ ᱥᱮ᱾ ᱟᱨ ᱚᱱᱠᱟ ᱟᱵᱚᱣᱟᱜ ᱡᱟᱦᱟᱸ ᱛᱤᱱᱟᱹᱜ ᱜᱮ ᱢᱮᱱᱟᱜ ᱟᱠᱟᱫ ᱥᱟᱶᱛᱟ ᱨᱮᱱᱟᱜ, ᱚᱱᱟ ᱠᱚᱵᱤᱱ ᱵᱟᱲᱟᱭ ᱟᱠᱟᱫᱼᱟ ᱪᱮ ᱵᱟᱝᱜᱮ? ᱢᱟᱱᱮ ᱠᱟᱹᱢᱤ ᱦᱚᱨᱟ ᱠᱚ? ᱦᱳᱭ᱾ ᱯᱮᱲᱟ ᱵᱮᱵᱚᱦᱟᱨ ᱠᱚ? ᱯᱮᱲᱟ ᱵᱮᱵᱚᱦᱟᱨ ᱠᱚ, ᱦᱳᱭ᱾ ᱵᱟᱲᱟᱭ ᱟᱠᱟᱫ ᱜᱮᱭᱟ ᱪᱮ ᱵᱤᱱ? ᱦᱳᱭ᱾ ᱥᱟᱹᱜᱟᱹᱭ ᱠᱚ? ᱦᱳᱭ᱾ ᱵᱟᱲᱟᱭ ᱟᱠᱟᱫ ᱜᱮᱭᱟ ᱵᱤᱱ? ᱦᱳᱭ᱾ ᱛᱚ ᱢᱤᱫᱴᱟᱝ ᱞᱤᱧ ᱠᱩᱞᱤ ᱧᱚᱜ ᱵᱤᱱᱟ, ᱱᱟᱥᱮᱱᱟᱜ ᱩᱭᱦᱟᱹᱨ ᱧᱚᱜ ᱠᱟᱛᱮ ᱱᱟᱜ ᱞᱟᱹᱭ ᱵᱤᱱ, ᱦᱮᱸ ᱥᱮ? ᱦᱳᱭ᱾ ᱛᱚ ᱛᱮᱧᱟᱝ ᱟᱡ ᱫᱟᱫᱟ ᱟᱡ ᱵᱟᱵᱟ ᱪᱤᱞᱤ ᱟᱭᱟ ᱵᱤᱱ? ᱟᱹᱵᱤᱱᱤᱡ ᱛᱮᱧᱟᱝ ᱟᱡ ᱵᱟᱵᱟ ᱪᱤᱞᱤ ᱟᱭᱟ ᱵᱤᱱ? ᱵᱟᱵᱟ ᱜᱮ᱾ ᱵᱟᱵᱟ ᱜᱮ? ᱦᱳᱭ᱾ ᱵᱟᱵᱟ ᱜᱮ ᱪᱮ? ᱦᱳᱭ᱾ ᱪᱤᱞᱤ? ᱦᱳᱭ᱾ ᱪᱤᱞᱤ ᱦᱩᱭᱩᱜᱼᱟ? ᱵᱟᱲᱟᱭ ᱠᱟᱜ ᱵᱤᱱ ᱪᱮ? ᱦᱚᱸ, ᱵᱟᱵᱟ ᱜᱮ᱾ ᱵᱟᱵᱟ ᱜᱮ ᱪᱮ? ᱦᱳᱭ᱾ ᱛᱚ ᱟᱨᱦᱚᱸ ᱢᱤᱫᱴᱟᱝ ᱱᱟᱜ ᱞᱤᱧ ᱠᱩᱠᱞᱤ ᱞᱤᱧ ᱫᱚᱦᱚᱭᱟ ᱟᱹᱵᱤᱱ ᱴᱷᱮᱱ, ᱡᱮ ᱠᱟᱠᱟ ᱵᱚᱭᱦᱟ, ᱢᱟᱱᱮ ᱠᱟᱠᱟ ᱟᱡ ᱫᱟᱫᱟ, ᱠᱟᱠᱟ ᱟᱡ ᱫᱟᱫᱟ, ᱠᱟᱠᱟ ᱟᱡ ᱫᱟᱫᱟ ᱦᱚᱯᱚᱱ ᱪᱤᱞᱤ ᱟᱭᱟ ᱵᱤᱱ? ᱠᱟᱠᱟ ᱟᱡ ᱫᱟᱫᱟ ᱦᱚᱯᱚᱱ᱾ ᱦᱳᱭ᱾ ᱠᱟᱠᱟ, ᱟᱡ ᱫᱟᱫᱟ ᱦᱚᱯᱚᱱ᱾ ᱤᱱᱟᱹ ᱠᱷᱟᱡ ᱫᱚ ᱫᱟᱫᱟ᱾ ᱦᱮᱸ? ᱫᱟᱫᱟ᱾ ᱫᱟᱫᱟ ᱜᱮ ᱪᱮ? ᱦᱳᱭ᱾ ᱦᱳᱭ᱾ ᱱᱟᱥᱮᱱᱟᱜ ᱩᱭᱦᱟᱹᱨ, ᱢᱟᱱᱮ ᱱᱟᱥᱮᱱᱟᱜ ᱩᱭᱦᱟᱹᱨ ᱞᱮᱠᱷᱟᱱ ᱫᱚ ᱡᱚᱛᱚᱣᱟᱜ ᱜᱮ ᱜᱟᱱᱚᱜᱼᱟ, ᱦᱮᱸ ᱥᱮ? ᱟᱨ ᱵᱟᱹᱲᱛᱤ ᱠᱷᱚᱱ ᱵᱟᱹᱲᱛᱤ ᱱᱚᱝᱠᱟᱱᱟᱜ ᱠᱩᱠᱞᱤ ᱠᱚᱦᱚᱸ ᱡᱟᱦᱟᱸ ᱥᱮ ᱮᱠᱡᱟᱢ ᱠᱚᱨᱮ ᱦᱚᱸ ᱦᱮᱡ ᱵᱟᱲᱟᱜ ᱠᱟᱱ ᱜᱮᱭᱟ, ᱚᱱᱟ ᱠᱚᱦᱚᱸ ᱵᱤᱱ ᱵᱟᱲᱟᱭ ᱠᱟᱜᱼᱟ ᱪᱮ ᱵᱟᱝ? ᱟᱹᱵᱤᱱ ᱵᱤᱱ ᱚᱞᱚᱜ ᱠᱟᱱ ᱜᱮᱭᱟ ᱛᱚ? ᱦᱳᱭ᱾ ᱦᱤᱡᱩᱜ ᱠᱟᱱᱟ ᱚᱱᱠᱟᱱᱟᱜ ᱠᱚ, ᱢᱟᱱᱮ ᱥᱟᱹᱜᱟᱹᱭ ᱨᱤᱞᱮᱴᱮᱰ ᱫᱚ ᱦᱤᱡᱩᱜ ᱠᱟᱱ ᱜᱮᱭᱟ, ᱢᱟᱱᱮ ᱮᱠᱡᱟᱢ ᱠᱚᱨᱮ ᱦᱚᱸ ᱦᱤᱡᱩᱜ ᱠᱟᱱ ᱜᱮᱭᱟ, ᱚᱱᱟ ᱠᱚᱫᱚ ᱱᱤᱦᱟᱹᱛᱤ ᱵᱟᱲᱟᱭ ᱠᱟᱜ ᱢᱟᱜᱮ᱾ ᱡᱟᱦᱟᱸ ᱞᱮᱠᱟ ᱱᱤᱛᱚᱜ ᱟᱵᱚ ᱛᱮ ᱱᱟᱜ ᱵᱚ ᱵᱟᱲᱟᱭ ᱠᱮᱜᱼᱟ, ᱩᱲᱤᱭᱟᱹ ᱛᱮᱦᱚᱸ ᱚᱱᱠᱟ ᱜᱮ ᱵᱟᱲᱟᱭ ᱠᱟᱜ ᱵᱤᱱ ᱜᱮ, ᱢᱟᱱᱮ ᱠᱟᱠᱟ ᱠᱚ ᱫᱟᱫᱟ ᱠᱚᱵᱚ ᱪᱤᱞᱤ ᱟᱠᱚᱣᱟ, ᱟᱨ ᱤᱝᱞᱤᱥ ᱛᱮᱦᱚᱸ ᱵᱟᱲᱟᱭ ᱠᱟᱜ ᱢᱟᱜᱮ ᱩᱱᱠᱩ ᱠᱚᱠᱚ ᱪᱤᱞᱤ ᱟᱠᱚᱣᱟ, ᱵᱚᱭᱦᱟ ᱠᱚ, ᱫᱟᱹᱭ ᱠᱚ, ᱢᱟᱹᱭ ᱠᱚ, ᱟᱨ ᱵᱟᱠᱷᱟᱱ ᱠᱚ ᱜᱚᱲᱚᱢ ᱦᱟᱲᱟᱢ ᱠᱚ, ᱩᱱᱠᱩ ᱠᱚᱵᱚ ᱪᱤᱞᱤ ᱟᱠᱚᱣᱟ, ᱦᱮᱸ ᱥᱮ? ᱟᱨ ᱚᱱᱠᱟ ᱱᱟᱜ ᱵᱤᱱ ᱵᱟᱲᱟᱭ ᱠᱟᱜᱼᱟ ᱪᱮ ᱵᱟᱝᱟ, ᱛᱮᱦᱮᱧ ᱫᱚ ᱚᱱᱠᱟ ᱪᱮᱫ ᱢᱟᱦᱟ ᱠᱟᱱᱟ ᱟᱵᱚ ᱛᱮ? ᱟᱵᱚ ᱛᱮ? ᱦᱳᱭ᱾ ᱚᱱᱠᱟ ᱩᱲᱤᱭᱟᱹ ᱛᱮ ᱢᱮᱱ ᱞᱮᱠᱷᱟᱱ ᱫᱚ ᱛᱮᱦᱮᱧ ᱫᱚ ᱱᱟᱜ ᱨᱚᱵᱤᱵᱟᱨ ᱠᱟᱱᱟ᱾ ᱟᱪᱪᱷᱟ᱾ ᱦᱮᱸ ᱥᱮ? ᱦᱳᱭ ᱛᱚ᱾ ᱟᱵᱚ ᱛᱮᱫᱚ? ᱟᱵᱚ ᱛᱮᱫᱚ ᱛᱮᱦᱮᱧ ᱫᱚ ᱥᱟᱹᱜᱩᱱ ᱢᱟᱦᱟ ᱫᱚ ᱵᱟᱝᱟ, ᱪᱮᱫ? ᱦᱮᱸ? ᱥᱟᱹᱜᱩᱱ ᱢᱟᱦᱟ ᱜᱮ᱾ ᱢᱚᱬᱮ ᱢᱟᱦᱟ, ᱥᱟᱹᱜᱩᱱ ᱢᱟᱦᱟ᱾ ᱚᱱᱠᱟ ᱵᱟᱹᱵᱤᱱ ᱩᱭᱦᱟᱹᱨ ᱜᱚᱫᱮᱜᱼᱟ? ᱛᱮᱦᱮᱧ ᱫᱚ ᱱᱟᱜ ᱨᱚᱵᱤᱵᱟᱨ ᱪᱮ ᱥᱤᱸᱜᱮ ᱢᱟᱦᱟ, ᱥᱳᱢᱵᱟᱨ ᱫᱚ ᱚᱛᱮ ᱢᱟᱦᱟ, ᱢᱚᱝᱜᱚᱞᱵᱟᱨ ᱫᱚ ᱵᱟᱞᱮ ᱢᱟᱦᱟ, ᱵᱩᱫᱷᱵᱟᱨ ᱫᱚ ᱥᱟᱹᱜᱩᱱ ᱢᱟᱦᱟ, ᱚᱱᱟ ᱯᱚᱨᱮ ᱥᱟᱹᱜᱩᱱ ᱥᱟᱹᱨᱫᱤ ᱡᱟᱹᱨᱩᱢ ᱧᱩᱦᱩᱢ, ᱚᱱᱠᱟ ᱢᱮᱱᱟᱜ ᱟᱠᱟᱫ᱾ ᱚᱱᱠᱟ ᱜᱮ ᱢᱟᱱᱮ ᱡᱟᱦᱟᱸ ᱪᱮ ᱵᱚᱸᱜᱟ ᱦᱚᱸ ᱢᱮᱱᱟᱜ ᱟᱠᱟᱫ ᱛᱟᱵᱚᱱ, ᱟᱹᱰᱤ ᱜᱟᱱ ᱜᱮ ᱟᱵᱚᱣᱟᱜ ᱢᱮᱱᱟᱜ ᱟᱠᱟᱫ, ᱚᱱᱟ ᱠᱚᱫᱚ ᱱᱤᱦᱟᱹᱛᱤ ᱵᱟᱲᱟᱭ ᱠᱟᱜ ᱵᱤᱱ᱾ ᱟᱵᱚᱣᱟᱜ ᱡᱟᱦᱟᱸ ᱟᱵᱚ ᱛᱮ ᱱᱟᱜ ᱵᱚ ᱢᱮᱱᱮᱫᱼᱟ, ᱡᱟᱦᱟᱸ ᱞᱮᱠᱟ ᱢᱤᱫᱴᱮᱱ ᱡᱤᱱᱤᱥ ᱦᱚᱸ, ᱚᱱᱟ ᱠᱚ ᱱᱤᱦᱟᱹᱛᱤ ᱵᱟᱲᱟᱭ ᱠᱟᱜ ᱢᱟᱜᱮ, ᱵᱟᱠᱷᱟᱱ ᱵᱟᱹᱲᱛᱤ ᱠᱷᱚᱱ ᱵᱟᱹᱲᱛᱤ ᱤᱝᱞᱤᱥ ᱩᱲᱤᱭᱟᱹ ᱜᱮ ᱱᱟᱜ ᱵᱟᱹᱲᱛᱤ ᱵᱚ ᱤᱭᱩᱡᱮᱜᱼᱟ ᱥᱮ? ᱦᱳᱭ, ᱦᱳᱭ᱾ ᱦᱳᱭ᱾ ᱱᱚᱣᱟ ᱫᱚ ᱟᱹᱵᱤᱱᱟᱜ ᱞᱤᱧ ᱠᱩᱠᱞᱤ ᱠᱮᱫ ᱵᱤᱱᱟ, ᱱᱚᱣᱟ ᱫᱚ ᱱᱟᱜ ᱵᱚ ᱪᱮᱯᱮᱫ ᱠᱟᱱᱟ ᱵᱚ, ᱱᱚᱣᱟ ᱫᱚ ᱱᱟᱜ ᱵᱟᱹᱲᱤᱡ ᱫᱚ ᱱᱟᱜ ᱟᱞᱚᱵᱤᱱ ᱩᱭᱦᱟᱹᱨᱟ, ᱦᱮᱸ ᱥᱮ? ᱦᱳᱭ᱾ ᱫᱤᱥᱚᱢ ᱦᱚᱲ ᱱᱟᱜ ᱠᱚ ᱧᱮᱞᱮᱫ ᱵᱚᱱ ᱠᱟᱱᱟ, ᱱᱚᱣᱟ ᱫᱚ ᱱᱟᱜ ᱢᱟᱱᱮ ᱞᱟᱹᱯᱟᱹᱭ ᱠᱟᱱᱟ ᱵᱚ, ᱚᱠᱟ ᱡᱤᱱᱤᱥ ᱪᱮᱫ ᱪᱮᱫ ᱱᱟᱜ ᱵᱚ ᱢᱮᱱᱮᱫᱼᱟ᱾ ᱛᱚ ᱴᱷᱤᱠ ᱜᱮᱭᱟ, ᱱᱚᱜᱼᱚ ᱱᱚᱝᱠᱟ ᱟᱹᱰᱤ ᱱᱟᱯᱟᱭ ᱜᱮ ᱱᱟᱜ ᱠᱤᱱ ᱞᱟᱹᱭ ᱠᱮᱜᱼᱟ ᱛᱟᱵᱚᱱ ᱱᱩᱠᱤᱱ, ᱡᱟᱦᱟᱸ ᱥᱮ ᱟᱹᱠᱤᱱ ᱫᱚ ᱱᱟᱜ ᱵᱟᱜᱷᱟ ᱠᱷᱚᱱᱟᱜ ᱠᱤᱱ ᱦᱮᱡ ᱟᱠᱟᱱᱟ ᱱᱚᱣᱟ ᱛᱟᱛᱲᱟ ᱥᱯᱳᱨᱴ ᱧᱮᱞ᱾ ᱛᱚ ᱟᱵᱚ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱵᱚ ᱪᱟᱞ ᱟᱹᱠᱤᱱ ᱠᱟᱱᱟ᱾ ᱛᱚ ᱢᱩᱪᱟᱹᱫ ᱨᱮᱫᱚ ᱢᱟ ᱡᱚᱦᱟᱨ ᱜᱮ᱾ ᱡᱚᱦᱟᱨ ᱜᱮ᱾ ᱱᱤᱛᱚᱜ ᱩᱱᱟᱹᱜ ᱤᱱᱴᱟᱨᱮᱥᱴᱤᱝ ᱠᱷᱮᱞ ᱢᱮᱱᱟᱜ ᱟᱠᱟᱫᱼᱟ ᱡᱮ ᱟᱹᱰᱤ ᱠᱚᱢ ᱡᱟᱭᱜᱟ ᱨᱮᱜᱮ ᱧᱮᱞᱚᱜ ᱠᱟᱱᱟ ᱛᱟᱵᱚᱱ ᱱᱚᱝᱠᱟᱱᱟᱜ ᱠᱷᱮᱞ ᱫᱚ᱾ ᱥᱩᱠᱨᱤ ᱥᱟᱵ, ᱡᱟᱦᱟᱸ ᱛᱟᱵᱚᱱ ᱱᱩᱠᱩ ᱥᱟᱹᱲᱤ ᱵᱟᱸᱫᱮ ᱦᱚᱨᱚᱜ ᱠᱩᱲᱤ ᱠᱚᱜᱮ ᱱᱟᱜ ᱱᱚᱣᱟ ᱨᱮᱫᱚ ᱠᱚ ᱯᱟᱨᱴᱤᱥᱤᱯᱮᱴ ᱫᱟᱲᱮᱭᱟᱜᱼᱟ᱾ ᱢᱟᱱᱮ ᱩᱱᱟᱹᱜ ᱜᱟᱱ ᱠᱚ ᱯᱟᱨᱴᱤᱥᱤᱯᱮᱴ ᱟᱠᱟᱫᱼᱟ, ᱟᱵᱚ ᱚᱱᱟ ᱵᱚᱱ ᱧᱮᱞ ᱫᱟᱲᱮᱭᱟᱠᱚ ᱠᱟᱱ ᱜᱮᱭᱟ᱾ ᱟᱨ ᱦᱤᱡᱩᱜ ᱠᱟᱱ ᱜᱮᱭᱟ ᱠᱚ ᱛᱟᱵᱚᱱ ᱦᱟᱱᱛᱮ ᱠᱷᱚᱱ ᱦᱚᱸ ᱱᱟᱜ᱾ ᱥᱩᱠᱨᱤ ᱥᱟᱵ ᱢᱮᱱᱟᱜ ᱟᱠᱟᱫ, ᱛᱚ ᱴᱷᱤᱠ ᱜᱮᱭᱟ, ᱧᱮᱞᱮᱫᱼᱟ ᱱᱟᱜ ᱟᱵᱚ ᱱᱚᱣᱟ ᱥᱩᱠᱨᱤ ᱥᱟᱵ ᱡᱟᱦᱟᱱᱟᱜ ᱠᱚ ᱫᱚᱦᱚᱭᱟ ᱛᱟᱵᱚᱱ, ᱚᱠᱚᱭ ᱱᱟᱜ ᱮ ᱥᱟᱵᱮ ᱠᱟᱱᱟ ᱱᱚᱣᱟ ᱥᱩᱠᱨᱤ ᱥᱟᱵ ᱦᱮᱯᱨᱟᱣ ᱨᱮ᱾ ᱱᱤᱛᱚᱜ ᱨᱮᱰᱤ ᱨᱮ ᱢᱮᱱᱟᱜ ᱟᱠᱟᱫ ᱠᱚᱣᱟ ᱛᱟᱵᱚᱱ ᱱᱩᱠᱩ᱾ ᱥᱩᱠᱨᱤ ᱥᱟᱵ ᱨᱮᱦᱚᱸ ᱱᱩᱠᱩ ᱠᱚ ᱯᱟᱨᱴᱤᱥᱤᱯᱮᱴ ᱟᱠᱟᱫᱼᱟ, ᱟᱯᱮ ᱯᱮ ᱧᱮᱞ ᱫᱟᱲᱮᱭᱟᱠᱚ ᱠᱟᱱ ᱜᱮᱭᱟ᱾ ᱢᱟᱱᱮ ᱟᱹᱰᱤ ᱜᱟᱱ ᱠᱚ ᱯᱟᱨᱴᱤᱥᱤᱯᱮᱴ ᱟᱠᱟᱫᱼᱟ, ᱧᱮᱞ ᱧᱚᱜ ᱠᱚᱢᱟ ᱛᱟᱵᱚᱱ᱾ ᱥᱩᱠᱨᱤ ᱥᱟᱵ ᱨᱮ ᱟᱹᱰᱤ ᱜᱟᱱ ᱠᱚ ᱟᱬᱜᱚ ᱟᱠᱟᱱᱟ᱾ ᱟᱨ ᱱᱩᱭ ᱛᱟᱵᱚᱱ ᱥᱩᱠᱨᱤ ᱧᱮᱞ ᱫᱟᱲᱮᱭᱟᱜ ᱠᱟᱱ ᱜᱮᱭᱟ ᱯᱮ, ᱱᱩᱠᱤᱱ ᱜᱚᱢᱠᱮ ᱛᱤᱠᱤᱱ ᱦᱟᱸᱜ ᱠᱤᱱ ᱥᱟᱵ ᱟᱠᱟᱫᱮᱭᱟ᱾ ᱟᱨ ᱩᱱᱟᱹᱜ ᱪᱮᱦᱨᱟᱭ ᱧᱮᱞᱚᱜ ᱠᱟᱱᱟ ᱱᱩᱭ ᱥᱩᱠᱨᱤ, ᱢᱟᱱᱮ ᱩᱱᱟᱹᱜ ᱪᱮᱦᱨᱟ ᱛᱟᱵᱚᱱ ᱱᱩᱭ ᱥᱩᱠᱨᱤ ᱧᱮᱞᱚᱜ ᱠᱟᱱᱟ, ᱢᱟᱱᱮ ᱟᱹᱰᱤ ᱪᱮᱦᱨᱟ ᱧᱮᱞ ᱡᱚᱝ ᱦᱚᱸ ᱟᱹᱰᱤ ᱱᱟᱯᱟᱭ᱾ ᱟᱨ ᱯᱨᱟᱭᱤᱡᱽ ᱫᱚ ᱜᱚᱢᱠᱮ ᱥᱩᱠᱨᱤ ᱜᱮ ᱪᱮ? ᱦᱳᱭ, ᱯᱨᱟᱭᱤᱡᱽ ᱫᱚ ᱱᱟᱜ ᱛᱟᱵᱚᱱ ᱥᱩᱠᱨᱤ ᱜᱮ ᱢᱮᱱᱟᱜ ᱟᱠᱟᱫᱼᱟ᱾ ᱛᱚ ᱴᱷᱤᱠ ᱜᱮᱭᱟ, ᱧᱮᱞᱮᱫ ᱟᱵᱚᱱ ᱱᱚᱣᱟ ᱚᱠᱟ ᱞᱮᱠᱟ ᱦᱩᱭ ᱥᱟᱹᱛᱚᱜ ᱠᱟᱱᱟ᱾ ᱯᱩᱨᱟᱹ ᱠᱚ ᱫᱟᱹᱲ ᱠᱮᱜᱼᱟ ᱛᱟᱵᱚᱱ ᱱᱚᱣᱟ ᱥᱩᱠᱨᱤ ᱥᱟᱵ ᱨᱮ᱾ ᱛᱚ ᱱᱤᱛᱚᱜ ᱱᱟᱦᱟᱜ ᱵᱚ ᱧᱮᱞᱮ ᱠᱟᱱᱟ ᱵᱚ ᱥᱩᱠᱨᱤ ᱠᱚ ᱥᱟᱵᱮ ᱠᱟᱱᱟ ᱪᱮ ᱱᱟᱦᱟᱜ ᱵᱟᱝ ᱜᱮ᱾ ᱛᱚ ᱧᱮᱞᱮ ᱢᱟ ᱚᱠᱚᱭ ᱥᱟᱵᱮ ᱠᱟᱱᱟ ᱥᱮ ᱵᱟᱝ ᱜᱮ᱾ ᱱᱩᱠᱤᱱ ᱠᱤᱱ ᱥᱟᱵ ᱠᱮᱫᱮᱭᱟ ᱛᱟᱵᱚᱱ, ᱱᱩᱠᱤᱱ ᱠᱤᱱ ᱥᱟᱵ ᱟᱠᱟᱫᱮᱭᱟ᱾ ᱢᱟᱱᱮ ᱩᱱᱟᱹᱜ ᱪᱮᱦᱨᱟ ᱠᱤᱱ ᱥᱟᱵ ᱠᱮᱫᱮᱭᱟ ᱛᱟᱵᱚᱱ, ᱡᱟᱦᱟᱸ ᱛᱤᱱᱟᱹᱜ ᱵᱚ ᱛᱟᱹᱨᱤᱯ ᱠᱤᱱᱟ ᱩᱱᱟᱹᱜ ᱜᱮ ᱠᱚᱢᱚᱜᱼᱟ᱾ ᱛᱚ ᱱᱩᱠᱤᱱ ᱵᱤᱴᱤ ᱛᱟᱹᱠᱤᱱ ᱦᱟᱸᱜ ᱠᱤᱱ ᱥᱟᱵ ᱟᱠᱟᱫᱮᱭᱟ᱾ ᱱᱚᱝᱠᱟ ᱡᱟᱦᱟᱸ ᱩᱱᱠᱤᱱ ᱦᱟᱸᱜ ᱠᱤᱱ ᱥᱟᱵ ᱠᱮᱫᱮᱭᱟ᱾ ᱛᱚ ᱱᱤᱛᱚᱜ ᱡᱟᱦᱟᱸ ᱵᱤᱴᱤ ᱵᱚ ᱧᱮᱞᱮ ᱠᱟᱱᱟ ᱛᱟᱵᱚᱱ, ᱱᱩᱭ ᱡᱟᱦᱟᱸ ᱥᱮ ᱱᱚᱰᱮ ᱡᱟᱦᱟᱸ ᱤᱱᱴᱟᱨᱮᱥᱴᱤᱝ ᱠᱷᱮᱞ ᱛᱟᱦᱮᱸ ᱞᱮᱱᱟ ᱥᱩᱠᱨᱤ ᱥᱟᱵ, ᱛᱚ ᱚᱱᱟ ᱨᱮᱱᱟᱜ ᱱᱩᱠᱤᱱ ᱵᱤᱴᱤ ᱛᱟᱹᱠᱤᱱ ᱜᱮ ᱱᱟᱜ ᱠᱤᱱ ᱥᱟᱵ ᱠᱮᱫᱮᱭᱟ᱾ ᱛᱚ ᱴᱷᱤᱠ ᱜᱮᱭᱟ, ᱧᱮᱞᱮ ᱱᱟᱜ ᱵᱚ᱾ ᱛᱚ ᱴᱷᱤᱠ ᱜᱮᱭᱟ, ᱠᱩᱞᱤ ᱧᱚᱜ ᱠᱤᱱᱟ ᱱᱟᱜ ᱵᱚ ᱚᱠᱟ ᱞᱮᱠᱟ ᱱᱟᱜ ᱠᱤᱱ ᱥᱟᱵ ᱠᱮᱫᱮᱭᱟ᱾ ᱛᱚ ᱯᱩᱭᱞᱩ ᱨᱮᱫᱚ ᱵᱤᱴᱤ ᱡᱚᱦᱟᱨ ᱜᱮ᱾ ᱡᱚᱦᱟᱨ ᱜᱮ᱾ ᱚᱲᱟᱜ ᱫᱚ ᱚᱠᱟᱨᱮ? ᱠᱟᱫᱣᱟᱱᱤ᱾ ᱧᱩᱛᱩᱢ ᱛᱟᱵᱤᱱ? ᱨᱟᱭᱢᱟᱲᱤ ᱢᱩᱨᱢᱩ᱾ ᱟᱪᱪᱷᱟ, ᱟᱨ ᱡᱟᱦᱟᱸ ᱱᱩᱭ ᱥᱩᱠᱨᱤ ᱵᱤᱱ ᱥᱟᱵ ᱠᱮᱫᱮᱭᱟ, ᱛᱚ ᱱᱚᱣᱟ ᱵᱟᱠᱷᱨᱟ ᱫᱚ ᱯᱨᱮᱠᱴᱤᱥ ᱵᱟᱲᱟ ᱞᱮᱫᱟ ᱵᱤᱱ ᱚᱱᱠᱟ ᱫᱟᱹᱲ ᱠᱚ? ᱵᱟᱝ ᱜᱮ᱾ ᱫᱟᱹᱲ ᱠᱚ ᱵᱟᱵᱤᱱ ᱯᱨᱮᱠᱴᱤᱥ ᱞᱮᱜᱼᱟ? ᱵᱟᱝ ᱜᱮ᱾ ᱟᱪᱪᱷᱟ, ᱛᱚ ᱚᱱᱠᱟ ᱯᱟᱞᱮ ᱱᱚᱜ ᱟᱹᱰᱤ ᱞᱚᱜᱮ ᱜᱮ ᱱᱟᱜ ᱵᱤᱱ ᱥᱟᱵ ᱠᱮᱫᱮᱭᱟ ᱛᱚ ᱱᱩᱭ ᱥᱩᱠᱨᱤ᱾ ᱛᱚ ᱢᱟᱱᱮ ᱚᱲᱟᱜ ᱠᱚᱨᱮ ᱚᱱᱠᱟ ᱢᱟᱱᱮ ᱡᱟᱦᱟᱱᱟᱜ ᱠᱚ ᱯᱟᱞᱮ ᱚᱱᱠᱟ ᱥᱤᱢ ᱠᱚ ᱯᱟᱞᱮ ᱚᱱᱠᱟ ᱵᱤᱱ ᱠᱷᱩᱫᱟᱹᱣ ᱵᱟᱲᱟ ᱠᱚᱣᱟ? ᱵᱟᱝ ᱜᱮ᱾ ᱵᱟᱝ ᱜᱮ? ᱵᱟᱝ ᱜᱮ᱾ ᱵᱟᱝ, ᱱᱚᱣᱟ ᱫᱚ ᱴᱟᱴᱠᱟ ᱜᱮ? ᱦᱳᱭ᱾ ᱛᱚ ᱪᱮᱫ ᱞᱮᱠᱟ ᱨᱟᱹᱥᱠᱟᱹ ᱵᱤᱱ ᱵᱩᱡᱷᱟᱹᱣᱮᱫᱼᱟ? ᱵᱮᱥ ᱜᱮ᱾ ᱵᱮᱥ ᱜᱮ? ᱦᱳᱭ᱾ ᱟᱨ ᱱᱚᱣᱟ ᱢᱟᱲᱟᱝ ᱚᱱᱠᱟ ᱮᱴᱟᱜ ᱠᱚᱨᱮ ᱵᱤᱱ ᱟᱬᱜᱚ ᱵᱟᱲᱟ ᱞᱮᱱᱟ? ᱵᱟᱝ ᱜᱮ᱾ ᱵᱟᱝ ᱜᱮ? ᱵᱟᱝ ᱜᱮ᱾ ᱟᱨ ᱠᱚᱢᱤᱴᱤ ᱠᱚ ᱪᱮᱫ ᱥᱟᱨᱦᱟᱣ ᱵᱤᱱ ᱮᱢᱟ ᱠᱚᱣᱟ, ᱱᱚᱜᱼᱚ ᱱᱚᱝᱠᱟ ᱱᱚᱣᱟ ᱠᱚ ᱫᱚᱦᱚ ᱞᱟᱜᱼᱟ ᱠᱚ ᱟᱨ ᱡᱟᱦᱟᱸ ᱯᱷᱲᱟ ᱨᱮ ᱟᱹᱵᱤᱱ ᱦᱟᱸᱜ ᱵᱤᱱ ᱧᱟᱢ ᱠᱮᱫᱮᱭᱟ, ᱱᱚᱣᱟ ᱠᱚ ᱫᱚᱦᱚ ᱞᱟᱜ ᱤᱫᱤ ᱛᱮ, ᱛᱚ ᱪᱮᱫ ᱥᱟᱨᱦᱟᱣ ᱵᱤᱱ ᱮᱢᱟ ᱠᱚᱣᱟ? ᱵᱮᱥ ᱜᱮ᱾ ᱪᱮᱫ ᱥᱟᱨᱦᱟᱣ ᱵᱤᱱ ᱮᱢᱟ ᱠᱚᱣᱟ? ᱱᱚᱝᱠᱟ ᱜᱮ ᱦᱤᱡᱩᱜ ᱵᱚᱨᱥᱚ ᱠᱚ ᱫᱚᱦᱚᱭ ᱢᱟ᱾ ᱦᱳᱭ᱾ ᱦᱳᱭ, ᱢᱟᱱᱮ ᱦᱤᱡᱩᱜ ᱵᱚᱨᱥᱚ ᱱᱚᱝᱠᱟ ᱜᱮᱠᱚ ᱫᱚᱦᱚᱭ ᱢᱟ᱾ ᱟᱨ ᱥᱮᱴᱮᱨᱚᱜᱼᱟ ᱪᱮ ᱵᱤᱱ ᱵᱟᱝ ᱜᱮ ᱟᱹᱵᱤᱱ ᱫᱚ? ᱥᱮᱴᱮᱨᱚᱜᱼᱟ ᱞᱤᱧ᱾ ᱥᱮᱴᱮᱨᱚᱜ ᱵᱤᱱ, ᱪᱮᱥᱴᱟᱭ ᱵᱤᱱ᱾ ᱟᱹᱰᱤ ᱱᱟᱯᱟᱭ ᱱᱟᱯᱟᱭᱟᱜ ᱠᱷᱮᱞ ᱠᱚᱜᱮ ᱱᱟᱜ ᱠᱚ ᱫᱚᱦᱚ ᱟᱠᱟᱫᱼᱟ᱾ ᱱᱚᱜᱼᱚ ᱱᱚᱝᱠᱟ ᱟᱹᱰᱤ ᱤᱱᱴᱟᱨᱮᱥᱴᱤᱝ ᱠᱷᱮᱞ ᱠᱚᱜᱮ ᱢᱮᱱᱟᱜ ᱟᱠᱟᱫ᱾ ᱛᱚ ᱚᱱᱠᱟ ᱪᱮᱫ ᱠᱷᱮᱞ ᱠᱚᱨᱮ ᱵᱤᱱ ᱟᱬᱜᱚ ᱞᱮᱱᱟ ᱟᱨ ᱱᱚᱣᱟ ᱪᱷᱟᱰᱟ ᱠᱟᱛᱮ? ᱵᱮᱞᱩᱱ ᱯᱷᱚᱴᱟ ᱠᱚᱨᱮ᱾ ᱵᱮᱞᱩᱱ ᱯᱷᱚᱴᱟ ᱠᱚᱨᱮ? ᱦᱳᱭ᱾ ᱥᱤᱨᱯᱟᱹ ᱠᱚᱵᱤᱱ ᱧᱟᱢ ᱠᱮᱜᱼᱟ? ᱦᱳᱭ, ᱧᱟᱢ ᱟᱠᱟᱫ᱾ ᱧᱟᱢ ᱟᱠᱟᱫ ᱜᱮᱭᱟ ᱵᱤᱱ? ᱦᱳᱭ᱾ ᱡᱟᱭᱦᱳᱠ ᱛᱟᱵᱚᱱ, ᱢᱟᱱᱮ ᱵᱮᱞᱩᱱ ᱯᱷᱚᱴᱟ ᱨᱮ ᱚᱱᱟ ᱠᱤᱱ ᱧᱟᱢ ᱟᱠᱟᱫᱼᱟ ᱟᱨ ᱱᱚᱣᱟ ᱥᱩᱠᱨᱤ ᱥᱟᱵ ᱛᱟᱦᱮᱸ ᱞᱮᱱᱟ, ᱛᱚ ᱱᱚᱣᱟ ᱨᱮ ᱚᱱᱟ ᱱᱩᱭ ᱥᱩᱠᱨᱤ ᱜᱮ ᱱᱟᱜ ᱯᱨᱟᱭᱤᱡᱽ᱾ ᱛᱚ ᱴᱷᱤᱠ ᱜᱮᱭᱟ, ᱟᱹᱰᱤ ᱱᱟᱯᱟᱭ ᱜᱮ ᱱᱟᱜ ᱠᱤᱱ ᱞᱟᱹᱭ ᱠᱮᱜᱼᱟ ᱛᱟᱵᱚᱱ᱾ ᱟᱵᱚ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱵᱚ ᱪᱟᱞ ᱟᱹᱠᱤᱱ ᱠᱟᱱᱟ᱾ ᱛᱚ ᱢᱩᱪᱟᱹᱫ ᱫᱚ ᱵᱤᱴᱤ ᱢᱟ ᱡᱚᱦᱟᱨ ᱜᱮ᱾ ᱡᱚᱦᱟᱨ ᱜᱮ᱾ ᱥᱩᱠᱨᱤ ᱥᱟᱵ ᱨᱮᱱᱟᱜ ᱥᱤᱨᱯᱟᱹ ᱠᱚ ᱮᱢ ᱪᱟᱞ ᱟᱹᱠᱤᱱ ᱠᱟᱱᱟ ᱱᱩᱠᱤᱱ ᱵᱤᱴᱤ ᱛᱟᱹᱠᱤᱱ, ᱧᱮᱞ ᱫᱟᱲᱮᱭᱟᱜ ᱠᱟᱱ ᱜᱮᱭᱟ ᱯᱮ ᱛᱟᱵᱚᱱ᱾ ᱟᱨ ᱥᱤᱨᱯᱟᱹ ᱫᱚ ᱱᱩᱠᱤᱱ ᱥᱩᱠᱨᱤ ᱜᱮ ᱱᱟᱜ ᱢᱮᱱᱟᱜ ᱟᱠᱟᱫ ᱠᱤᱱᱟ᱾ ᱟᱹᱰᱤ ᱤᱱᱴᱟᱨᱮᱥᱴᱤᱝ ᱠᱷᱮᱞ ᱢᱮᱱᱟᱜ ᱟᱠᱟᱫᱼᱟ, ᱡᱟᱦᱟᱸ ᱪᱮ ᱡᱟᱶᱟᱭ ᱦᱮᱵᱮ ᱠᱟᱛᱮ ᱫᱟᱹᱲ ᱦᱮᱯᱨᱟᱣ ᱛᱟᱵᱚᱱ᱾ ᱛᱚ ᱧᱮᱞᱮᱫ ᱱᱟᱦᱟᱜ ᱵᱚ ᱱᱚᱣᱟ ᱪᱮᱫ ᱞᱮᱠᱟ ᱦᱩᱭ ᱥᱟᱹᱛᱚᱜ ᱠᱟᱱᱟ᱾ ᱱᱚᱛᱮ ᱨᱮ ᱱᱟᱦᱟᱜ ᱢᱮᱱᱟᱜ ᱠᱚᱣᱟ ᱱᱩᱠᱩ ᱠᱚᱲᱟ ᱟᱨ ᱱᱟᱛᱮ ᱨᱮ ᱱᱟᱦᱟᱜ ᱢᱮᱱᱟᱜ ᱠᱚᱣᱟ ᱛᱟᱵᱚᱱ ᱠᱩᱲᱤ᱾ ᱢᱮᱱ ᱫᱚ ᱱᱟᱦᱟᱜ ᱛᱟᱵᱚᱱ ᱱᱤᱡᱮᱨ ᱡᱟᱶᱟᱭ ᱦᱮᱵᱮ ᱠᱟᱛᱮ ᱫᱟᱹᱲ ᱦᱮᱯᱨᱟᱣ ᱜᱮ᱾ ᱟᱹᱰᱤ ᱤᱱᱴᱟᱨᱮᱥᱴᱤᱝ ᱠᱷᱮᱞ ᱢᱮᱱᱟᱜ ᱟᱠᱟᱫᱼᱟ, ᱡᱟᱦᱟᱸ ᱪᱮ ᱱᱤᱡᱮᱨ ᱡᱟᱶᱟᱭ ᱦᱮᱵᱮ ᱠᱟᱛᱮ ᱫᱟᱹᱲ ᱦᱮᱯᱨᱟᱣ ᱢᱮᱱᱟᱜ ᱟᱠᱟᱫᱼᱟ᱾ ᱛᱚ ᱱᱚᱛᱮ ᱨᱮ ᱱᱟᱦᱟᱜ ᱛᱟᱵᱚᱱ ᱱᱩᱠᱩ ᱡᱟᱶᱟᱭ ᱠᱚᱫᱚ ᱢᱮᱱᱟᱜ ᱟᱠᱟᱫ ᱠᱚᱣᱟ ᱛᱟᱵᱚᱱ, ᱟᱨ ᱱᱟᱦᱟᱜ ᱱᱟᱛᱮ ᱨᱮ ᱱᱟᱦᱟᱜ ᱱᱩᱠᱩ ᱢᱮᱱᱟᱜ ᱠᱚᱣᱟ᱾ ᱛᱚ ᱚᱱᱛᱮ ᱠᱷᱚᱱᱟᱜ ᱠᱚ ᱫᱟᱹᱲ ᱦᱤᱡᱩᱜᱼᱟ᱾ ᱯᱩᱨᱟᱹ ᱫᱟᱹᱲ ᱩᱛᱟᱹᱨ ᱠᱮᱜᱼᱟ ᱠᱚ᱾ ᱡᱟᱶᱟᱭ ᱦᱮᱵᱮ ᱠᱟᱛᱮ ᱫᱟᱹᱲ ᱦᱮᱯᱨᱟᱣ ᱢᱮᱱᱟᱜ ᱟᱠᱟᱫᱼᱟ᱾ ᱧᱮᱞᱮᱫᱼᱟ ᱵᱚᱱ ᱱᱚᱣᱟ ᱪᱮᱫ ᱞᱮᱠᱟ ᱦᱩᱭ ᱥᱟᱹᱛᱚᱜ ᱠᱟᱱᱟ, ᱱᱚᱣᱟ ᱱᱤᱡᱮᱨ ᱡᱟᱶᱟᱭ ᱦᱮᱵᱮ ᱠᱟᱛᱮ ᱫᱟᱹᱲ ᱦᱮᱯᱨᱟᱣ᱾ ᱱᱚᱜᱼᱚ ᱱᱚᱝᱠᱟ ᱟᱹᱰᱤ ᱡᱳᱨᱫᱟᱨ ᱪᱟᱹᱞᱩ ᱟᱠᱟᱱᱟ᱾ ᱟᱯᱮ ᱦᱚᱸᱯᱮ ᱧᱮᱞ ᱫᱟᱲᱮᱭᱟᱠᱚ ᱠᱟᱱ ᱜᱮᱭᱟ ᱱᱚᱜᱼᱚ ᱱᱚᱝᱠᱟ᱾ ᱱᱚᱜᱼᱚ ᱱᱚᱝᱠᱟ ᱛᱟᱵᱚᱱ ᱟᱹᱰᱤ ᱱᱟᱯᱟᱭ ᱜᱮ ᱱᱚᱜᱼᱚ ᱱᱚᱝᱠᱟ ᱦᱩᱭ ᱥᱟᱹᱛ ᱠᱟᱱᱟ᱾ ᱱᱩᱠᱤᱱ ᱫᱚ ᱱᱟᱜ ᱛᱟᱵᱚᱱ ᱡᱟᱦᱟᱸ ᱪᱮ ᱱᱤᱡᱮᱨ ᱡᱟᱶᱟᱭ ᱦᱮᱵᱮ ᱠᱟᱛᱮ ᱫᱟᱹᱲ ᱦᱮᱯᱨᱟᱣ ᱢᱮᱱᱟᱜ ᱟᱠᱟᱫ, ᱛᱚ ᱚᱱᱟ ᱨᱮ ᱱᱩᱠᱤᱱ ᱫᱚ ᱱᱟᱜ ᱮᱛᱚᱦᱚᱵ ᱥᱤᱨᱯᱟᱹ ᱨᱮᱱᱟᱜ ᱠᱤᱱ ᱦᱚᱠᱫᱟᱨ ᱠᱟᱱᱟ᱾ ᱟᱪᱪᱷᱟ ᱜᱚᱢᱠᱮ, ᱚᱲᱟᱜ ᱫᱚ ᱟᱹᱵᱤᱱᱟᱜ ᱫᱚ ᱚᱠᱟᱨᱮ? ᱦᱮᱸᱥᱮᱞ ᱯᱟᱴᱟ ᱢᱮᱱ ᱞᱮᱠᱷᱟᱱ ᱫᱚ ᱚᱠᱟ ᱵᱞᱚᱠ ᱚᱱᱟ ᱫᱚ ᱯᱟᱲᱟᱜ ᱠᱟᱱᱟ? ᱡᱟᱢᱫᱟ ᱵᱞᱚᱠ᱾ ᱡᱟᱢᱫᱟ ᱵᱞᱚᱠ᱾ ᱦᱳᱭ᱾ ᱟᱪᱪᱷᱟ, ᱡᱟᱣ ᱱᱚᱜᱼᱚ ᱱᱚᱝᱠᱟ ᱮᱛᱚᱦᱚᱵ ᱥᱤᱨᱯᱟᱹ ᱨᱮᱱᱟᱜ ᱵᱤᱱ ᱦᱚᱠᱫᱟᱨ ᱮᱱᱟ ᱱᱚᱣᱟ ᱱᱤᱡᱮᱨ ᱡᱟᱶᱟᱭ ᱦᱮᱵᱮ ᱠᱟᱛᱮ, ᱛᱚ ᱢᱟᱲᱟᱝ ᱠᱚ ᱯᱟᱞᱮ ᱵᱤᱱ ᱟᱬᱜᱚ ᱵᱟᱲᱟ ᱟᱠᱟᱱᱟ ᱮᱴᱟᱜ ᱠᱚᱨᱮ? ᱦᱮᱸ, ᱦᱳᱭ᱾ ᱦᱮᱸ? ᱦᱳᱭ᱾ ᱟᱪᱪᱷᱟ, ᱚᱱᱠᱟ ᱥᱤᱨᱯᱟᱹ ᱠᱚᱵᱤᱱ ᱧᱟᱢ ᱵᱟᱲᱟ ᱟᱠᱟᱫᱼᱟ? ᱦᱳᱭ, ᱧᱟᱢ ᱵᱟᱲᱟ ᱟᱠᱟᱫ ᱜᱮᱭᱟ ᱵᱤᱱ᱾ ᱢᱟᱱᱮ ᱛᱮᱦᱮᱧ ᱡᱟᱦᱟᱸ ᱞᱮᱠᱟ ᱰᱨᱮᱥᱤᱝ ᱴᱮᱵᱩᱞ ᱠᱚ ᱢᱮᱱᱟᱜ ᱟᱠᱟᱫᱼᱟ, ᱚᱱᱠᱟᱱᱟᱜ ᱜᱮ? ᱦᱳᱭ, ᱧᱟᱢ ᱟᱠᱟᱫ ᱜᱮᱭᱟ ᱵᱤᱱ? ᱦᱚᱞᱟ ᱞᱤᱧ ᱟᱹᱜᱩ ᱟᱠᱟᱫᱼᱟ᱾ ᱴᱷᱤᱠ ᱜᱮᱭᱟ, ᱛᱟᱵᱚᱱ ᱚᱱᱠᱟ ᱡᱟᱦᱩ ᱢᱟᱱᱮ ᱧᱟᱢ ᱵᱟᱲᱟ ᱟᱠᱟᱫ ᱜᱮᱭᱟ ᱠᱤᱱ᱾ ᱛᱚ ᱴᱷᱤᱠ ᱜᱮᱭᱟ, ᱟᱹᱰᱤ ᱟᱭᱢᱟ ᱥᱟᱨᱦᱟᱣ ᱵᱚ ᱪᱟᱞ ᱟᱹᱠᱤᱱ ᱠᱟᱱᱟ᱾ ᱛᱚ ᱢᱟ ᱡᱚᱦᱟᱨ ᱜᱮ᱾ ᱦᱳᱭ, ᱡᱚᱦᱟᱨ᱾ ᱩᱱᱠᱤᱱ ᱫᱚ ᱫᱚᱥᱟᱨ ᱥᱤᱨᱯᱟᱹ ᱨᱮᱠᱤᱱ ᱦᱚᱠᱫᱟᱨ ᱟᱠᱟᱱᱟ, ᱡᱟᱦᱟᱸ ᱪᱮ ᱱᱤᱡᱮᱨ ᱡᱟᱢᱟ ᱦᱮᱯᱮ ᱠᱟᱛᱮ᱾ ᱛᱚ ᱯᱩᱭᱞᱩ ᱨᱮᱫᱚ ᱡᱚᱦᱟᱨ ᱜᱮ᱾ ᱡᱚᱦᱟᱨ ᱜᱮ᱾ ᱚᱲᱟᱜ ᱫᱚ ᱚᱠᱟᱨᱮ? ᱢᱩᱰᱟᱹᱠᱟᱴᱷᱤ᱾ ᱢᱩᱰᱟᱹᱠᱟᱴᱷᱤ ᱫᱚ ᱚᱠᱟ ᱵᱞᱚᱠ ᱯᱟᱲᱟᱜ ᱠᱟᱱᱟ? ᱵᱤᱡᱮᱛᱟᱲᱟ ᱵᱞᱚᱠ᱾ ᱵᱤᱡᱮᱛᱟᱲᱟ᱾ ᱟᱪᱪᱷᱟ, ᱟᱹᱰᱤ ᱡᱤᱞᱤᱧ ᱠᱷᱚᱱ ᱵᱤᱱ ᱦᱮᱡ ᱟᱠᱟᱱ ᱫᱚ, ᱢᱟᱱᱮ ᱯᱟᱨᱴᱤᱥᱤᱯᱮᱴ ᱵᱟᱠᱷᱨᱟ ᱜᱮ ᱪᱮ ᱢᱟᱱᱮ ᱱᱚᱝᱠᱟ ᱢᱟᱱᱮ ᱯᱮᱲᱟ ᱢᱮᱱᱟᱜ ᱠᱚᱣᱟ? ᱯᱟᱨᱴᱤᱥᱤᱯᱮᱴ ᱵᱟᱠᱷᱨᱟ᱾ ᱱᱚᱣᱟ ᱵᱟᱠᱷᱨᱟ ᱜᱮ? ᱦᱮᱸ᱾ ᱡᱟᱣ ᱢᱟᱱᱮ ᱥᱮᱠᱮᱱᱰ ᱥᱤᱨᱯᱟᱹ ᱨᱮᱵᱤᱱ ᱦᱚᱠᱫᱟᱨ ᱟᱠᱟᱱᱟ, ᱛᱚ ᱮᱴᱟᱜ ᱠᱚᱨᱮ ᱵᱤᱱ ᱧᱟᱢ ᱵᱟᱲᱟ ᱟᱠᱟᱫ ᱱᱚᱣᱟ ᱱᱤᱡᱮᱨ ᱡᱟᱢᱟ ᱦᱮᱯᱮ ᱠᱟᱛᱮ ᱫᱟᱲᱮ ᱯᱟᱨᱟᱣ ᱨᱮ? ᱦᱮᱸ᱾ ᱧᱟᱢ ᱠᱟᱫ ᱜᱮᱭᱟ ᱵᱤᱱ? ᱧᱟᱢ ᱠᱟᱜ ᱜᱮᱭᱟ᱾ ᱢᱟᱱᱮ ᱛᱮᱦᱮᱧ ᱞᱮᱠᱟᱱᱟᱜ ᱯᱨᱟᱭᱤᱡᱽ ᱜᱮ? ᱦᱮᱸ, ᱥᱮᱬᱟ ᱥᱮᱬᱟ ᱜᱮ᱾ ᱟᱪᱪᱷᱟ, ᱛᱚ ᱚᱱᱠᱟ ᱞᱟᱸᱜᱟ ᱠᱚ ᱚᱱᱠᱟ ᱵᱟᱵᱤᱱ ᱵᱩᱡᱷᱟᱹᱣ ᱞᱮᱜᱼᱟ? ᱢᱤᱫ ᱰᱚᱸᱰᱮᱠ ᱵᱩᱡᱷᱟᱹᱜᱼᱟ, ᱛᱟᱭᱚᱢ ᱫᱚ᱾ ᱟᱪᱪᱷᱟ, ᱛᱚ ᱟᱹᱰᱤ ᱱᱟᱯᱟᱭ ᱜᱮ ᱛᱟᱵᱚᱱ ᱱᱚᱝᱠᱟ ᱡᱟᱣ ᱫᱚᱥᱟᱨ ᱥᱤᱨᱯᱟᱹ ᱨᱮᱠᱤᱱ ᱦᱚᱠᱫᱟᱨ ᱟᱠᱟᱱᱟ ᱟᱨ ᱯᱨᱟᱭᱤᱡᱽ ᱨᱮᱱᱟᱜ ᱰᱨᱮᱥᱤᱝ ᱴᱮᱵᱩᱞ ᱜᱮ ᱢᱮᱱᱟᱜ ᱟᱠᱟᱫᱼᱟ᱾ ᱛᱚ ᱴᱷᱤᱠ ᱜᱮᱭᱟ, ᱟᱹᱰᱤ ᱟᱭᱢᱟ ᱥᱟᱨᱦᱟᱣ, ᱡᱚᱦᱟᱨ ᱜᱮ᱾ ᱡᱚᱦᱟᱨ ᱜᱮ᱾ ᱟᱹᱠᱤᱱᱤᱡ ᱦᱟᱲᱟᱢᱟᱜ ᱧᱩᱛᱩᱢ ᱦᱩᱭᱩᱜ ᱠᱟᱱᱟ ᱥᱤᱢᱨᱟᱹᱭ ᱥᱚᱨᱮᱱ᱾ ᱟᱹᱛᱩ ᱫᱚ ᱫᱷᱟᱹᱨᱛᱤ ᱯᱟᱛᱟ᱾ ᱟᱨ ᱱᱩᱠᱤᱱ ᱫᱚ ᱡᱟᱦᱟᱸ ᱪᱮ ᱫᱚᱥᱟᱨ ᱥᱤᱨᱯᱟᱹ ᱞᱮᱠᱟᱛᱮ ᱱᱚᱣᱟ ᱰᱨᱮᱥᱤᱝ ᱴᱮᱵᱩᱞ ᱠᱚ ᱮᱢ ᱪᱟᱞᱟᱫ ᱠᱤᱱᱟ ᱛᱟᱵᱚᱱ, ᱡᱟᱦᱟᱸ ᱱᱚᱣᱟ ᱱᱤᱡᱮᱨ ᱡᱟᱢᱟ ᱦᱮᱯᱮ ᱠᱟᱛᱮ ᱫᱟᱲᱮ ᱯᱟᱨᱟᱣ ᱛᱟᱦᱮᱸ ᱞᱮᱱᱟ, ᱛᱚ ᱚᱱᱟ ᱨᱮᱱᱟᱜ ᱥᱤᱨᱯᱟᱹ ᱠᱚ ᱮᱢ ᱪᱟᱞᱟᱫ ᱠᱤᱱᱟ᱾ ᱛᱚ ᱴᱷᱤᱠ ᱜᱮᱭᱟ ᱛᱟᱵᱚᱱ, ᱱᱚᱜᱼᱚ ᱱᱚᱝᱠᱟ ᱡᱟᱦᱟᱸ ᱪᱮ ᱤᱵᱷᱮᱱᱴ ᱠᱚᱢᱟ ᱟᱹᱰᱤ ᱱᱟᱯᱟᱭ ᱜᱮ ᱦᱟᱸᱜ ᱪᱟᱹᱞᱩ ᱟᱠᱟᱱᱟ᱾ ᱛᱚ ᱱᱚᱛᱮ ᱨᱮᱱᱟᱜ ᱢᱮᱱᱟᱜ ᱠᱤᱱᱟ ᱱᱩᱠᱤᱱ ᱵᱤᱴᱤ ᱛᱟᱹᱠᱤᱱ, ᱱᱩᱠᱤᱱ ᱥᱟᱶ ᱜᱮ ᱱᱟᱦᱟᱜ ᱵᱚ ᱜᱟᱯᱟᱞᱢᱟᱨᱟᱣ ᱧᱚᱜᱚᱜᱼᱟ᱾ ᱛᱚ ᱯᱩᱭᱞᱩ ᱨᱮᱫᱚ ᱵᱤᱴᱤ ᱡᱚᱦᱟᱨ ᱜᱮ᱾ ᱡᱚᱦᱟᱨ ᱜᱮ᱾ ᱚᱲᱟᱜ ᱫᱚ ᱚᱠᱟᱨᱮ? ᱵᱚᱦᱚᱲᱫᱟ᱾ ᱵᱚᱦᱚᱲᱫᱟ? ᱦᱳᱭ᱾ ᱟᱹᱵᱤᱱ ᱫᱚ? ᱟᱞᱮᱭᱟᱜ ᱦᱚᱸ ᱵᱚᱦᱚᱲᱫᱟ ᱨᱮᱜᱮ᱾ ᱦᱮᱸ? ᱵᱚᱦᱚᱲᱫᱟ ᱜᱮ᱾ ᱵᱚᱦᱚᱲᱫᱟ ᱜᱮ? ᱦᱳᱭ᱾ ᱟᱪᱪᱷᱟ, ᱱᱚᱰᱮ ᱫᱚ ᱥᱯᱳᱨᱴ ᱧᱮᱞ ᱯᱮ ᱦᱮᱡ ᱟᱠᱟᱱᱟ ᱥᱮ ᱱᱚᱰᱮ ᱢᱮᱱᱟᱜ ᱠᱚᱣᱟ ᱱᱚᱰᱮ ᱛᱮᱛᱲᱟ ᱨᱮ ᱯᱮᱲᱟ ᱠᱚ? ᱯᱮᱲᱟ ᱠᱚ ᱢᱮᱱᱟᱜ ᱠᱚᱣᱟ᱾ ᱱᱚᱰᱮ? ᱦᱳᱭ᱾ ᱟᱪᱪᱷᱟ, ᱛᱚ ᱢᱟᱲᱟᱝ ᱡᱚᱠᱷᱟ ᱵᱚ ᱦᱮᱡ ᱟᱠᱟᱱᱟ ᱪᱮ ᱱᱤᱭᱟᱹ ᱡᱚᱠᱷᱟ ᱜᱮ? ᱱᱤᱭᱟᱹ ᱡᱚᱠᱷᱟ ᱜᱮ᱾ ᱱᱤᱭᱟᱹ ᱡᱚᱠᱷᱟ ᱜᱮ᱾ ᱟᱹᱵᱤᱱ ᱫᱚ? ᱟᱹᱞᱤᱧ ᱦᱚᱸ ᱱᱤᱭᱟᱹ ᱡᱚᱠᱷᱟ ᱜᱮ᱾ ᱱᱤᱭᱟᱹ ᱡᱚᱠᱷᱟ ᱜᱮ? ᱦᱳᱭ᱾ ᱛᱚ ᱪᱮᱫ ᱠᱷᱮᱞ ᱠᱚᱵᱤᱱ ᱧᱮᱞ ᱠᱮᱜᱼᱟ? ᱧᱮᱞ ᱠᱮᱜᱼᱟ ᱞᱤᱧ ᱥᱩᱠᱨᱤ ᱥᱟᱵ ᱠᱚ, ᱜᱮᱰᱮ ᱥᱟᱵ ᱠᱚ? ᱜᱮᱰᱮ ᱥᱟᱵ ᱠᱚ, ᱪᱚᱠᱞᱮᱴ ᱦᱟᱞᱟᱝ ᱠᱚ? ᱦᱟᱞᱟᱝ ᱠᱚ, ᱡᱚᱛᱚ ᱜᱮ᱾ ᱧᱮᱞ ᱠᱮᱫ ᱜᱮᱭᱟ ᱯᱮ? ᱦᱳᱭ᱾ ᱛᱚ ᱪᱮᱫ ᱠᱚᱨᱮ ᱵᱤᱱ ᱟᱬᱜᱚ ᱵᱟᱲᱟ ᱞᱮᱱᱟ ᱪᱮ ᱵᱟᱝ ᱜᱮ? ᱪᱚᱠᱞᱮᱴ ᱦᱟᱞᱟᱝ ᱨᱮᱞᱤᱧ ᱟᱬᱜᱚ ᱞᱮᱱᱟ᱾ ᱪᱚᱠᱞᱮᱴ ᱦᱟᱞᱟᱝ ᱨᱮ? ᱦᱳᱭ᱾ ᱟᱪᱪᱷᱟ, ᱟᱨ ᱟᱹᱰᱤ ᱱᱟᱯᱟᱭ ᱱᱟᱯᱟᱭᱟᱜ ᱡᱟᱦᱟᱸ ᱪᱮ ᱠᱷᱮᱞ ᱠᱚ ᱱᱟᱜ ᱛᱟᱦᱮᱸ ᱞᱮᱱᱟ, ᱦᱮᱸ ᱪᱮ? ᱟᱨ ᱪᱮᱫ ᱞᱮᱠᱟ ᱵᱷᱤᱲ ᱠᱚ ᱵᱩᱡᱷᱟᱹᱜ ᱠᱟᱱᱟ? ᱦᱳᱭ, ᱟᱹᱰᱤ ᱥᱚᱠᱛᱚ᱾ ᱟᱹᱰᱤ ᱥᱚᱠᱛᱚ ᱜᱮ? ᱦᱳᱭ᱾ ᱟᱨ ᱨᱟᱹᱥᱠᱟᱹ ᱠᱚ ᱪᱮᱫ ᱞᱮᱠᱟ ᱵᱩᱡᱷᱟᱹᱜ ᱠᱟᱱᱟ? ᱟᱹᱰᱤ ᱨᱟᱹᱥᱠᱟᱹ ᱵᱩᱡᱷᱟᱹᱜ ᱠᱟᱱᱟ᱾ ᱟᱹᱰᱤ ᱨᱟᱹᱥᱠᱟᱹ ᱜᱮ ᱪᱮ? ᱦᱳᱭ᱾ ᱟᱪᱪᱷᱟ, ᱦᱳᱭ, ᱦᱳᱭ, ᱱᱚᱜᱼᱚ ᱱᱚᱝᱠᱟ, ᱟᱪᱪᱷᱟ᱾ ᱪᱮᱫ ᱠᱚ ᱚᱱᱠᱟ ᱫᱚ ᱱᱟᱜ ᱵᱤᱱ ᱪᱮᱠᱟ ᱵᱟᱲᱟᱭᱟ? ᱚᱞ ᱯᱟᱲᱦᱟᱜ ᱠᱟᱱᱟ ᱵᱤᱱ? ᱚᱞᱚᱜ ᱠᱟᱱᱟᱞᱤᱧ᱾ ᱛᱤᱱᱟᱹᱜ ᱨᱮ? 10 ᱠᱞᱟᱥ᱾ ᱟᱹᱵᱤᱱ ᱫᱚ? ᱟᱹᱞᱤᱧ ᱫᱚ 9᱾ 9 ᱠᱞᱟᱥ? ᱦᱳᱭ᱾ ᱟᱹᱰᱤ ᱱᱟᱯᱟᱭ ᱜᱮ, ᱡᱟᱦᱳ ᱚᱞ ᱯᱟᱲᱦᱟᱣ ᱫᱚ ᱱᱤᱦᱟᱹᱛᱤ ᱫᱚᱨᱠᱟᱨ ᱠᱟᱱ ᱜᱮᱭᱟ, ᱪᱮ ᱚᱞ ᱯᱟᱲᱦᱟᱣ ᱵᱟᱝᱠᱷᱟᱱ ᱫᱚ ᱱᱟᱜ ᱡᱟᱦᱟᱱᱟᱜ ᱠᱷᱮᱛᱨᱚ ᱨᱮ ᱚᱱᱠᱟ ᱵᱟᱝ ᱜᱟᱱ ᱜᱚᱫᱚᱜ ᱠᱟᱱᱟ, ᱢᱟᱱᱮ ᱥᱤᱠᱠᱷᱤᱛᱚ ᱱᱤᱦᱟᱹᱛᱤ ᱡᱟᱹᱨᱩᱨᱤ ᱠᱟᱱ ᱜᱮᱭᱟ ᱱᱤᱛᱚᱜᱟᱜ ᱡᱩᱜᱽ ᱨᱮᱫᱚ, ᱦᱮᱸ ᱥᱮ? ᱛᱚ ᱟᱵᱚᱣᱟᱜ ᱢᱤᱫᱴᱟᱝ ᱚᱞ ᱯᱟᱲᱦᱟᱣ ᱢᱮᱱᱟᱜ ᱟᱠᱟᱫ, ᱡᱟᱦᱟᱸ ᱪᱮ ᱚᱞ ᱪᱤᱠᱤ ᱵᱚ ᱢᱮᱱᱮᱫᱼᱟ, ᱚᱱᱟ ᱫᱚᱵᱤᱱ ᱵᱟᱲᱟᱭ ᱟᱠᱟᱫᱼᱟ ᱪᱮ ᱵᱟᱝ ᱜᱮ? ᱦᱳᱭ, ᱠᱟᱹᱴᱤᱡ ᱠᱟᱹᱴᱤᱡ ᱞᱤᱧ ᱵᱟᱰᱟᱭ ᱟᱠᱟᱫᱼᱟ᱾ ᱟᱹᱵᱤᱱ? ᱟᱹᱞᱤᱧ ᱦᱚᱸ ᱠᱟᱹᱴᱤᱡ ᱠᱟᱹᱴᱤᱡ ᱜᱮ᱾ ᱦᱳᱭ, ᱚᱱᱟ ᱫᱚ ᱠᱟᱹᱴᱤᱡ ᱫᱚ ᱱᱟᱜ ᱵᱟᱝ ᱜᱮ, ᱯᱩᱨᱟᱹ ᱯᱩᱨᱤ ᱜᱮ ᱪᱮᱫᱚᱜ ᱵᱤᱱ, ᱦᱮᱸ ᱥᱮ? ᱦᱳᱭ᱾ ᱚᱞ ᱪᱤᱠᱤ ᱫᱚ ᱡᱟᱛᱮ ᱪᱮᱫ ᱫᱚᱨᱠᱟᱨ ᱠᱟᱱᱟ, ᱡᱚᱛᱚ ᱱᱟᱜ 100 ᱵᱚᱨᱥᱚ ᱯᱩᱨᱟᱹᱭᱮᱱᱟ ᱱᱟᱜ, ᱦᱮᱸ ᱥᱮ? ᱱᱚᱣᱟ 2025 ᱥᱩᱫᱷᱟ ᱛᱮ ᱱᱤᱦᱟᱹᱛᱤ ᱚᱞ ᱪᱤᱠᱤ ᱠᱚᱫᱚ ᱱᱟᱜ ᱥᱮᱬᱟᱭ ᱵᱤᱱ᱾ ᱟᱨ ᱟᱵᱚᱣᱟᱜ ᱡᱟᱦᱟᱸ ᱞᱮᱠᱟ ᱥᱟᱹᱜᱟᱹᱭ ᱠᱚᱵᱤᱱ ᱵᱟᱲᱟᱭ ᱠᱟᱜᱼᱟ ᱪᱮ ᱵᱟᱝ ᱜᱮ? ᱦᱳᱭ, ᱵᱟᱲᱟᱭ ᱜᱮᱭᱟ᱾ ᱦᱮᱸ, ᱡᱚᱦᱟᱨ ᱠᱚ? ᱦᱚᱸ᱾ ᱟᱪᱪᱷᱟ, ᱞᱟᱹᱴᱩ ᱠᱚᱫᱚ ᱪᱮᱫ ᱞᱮᱠᱟ ᱵᱤᱱ ᱡᱚᱦᱟᱨ ᱟᱠᱚᱣᱟ? ᱦᱮᱸ? ᱞᱟᱹᱴᱩ ᱠᱚ ᱪᱮᱫ ᱞᱮᱠᱟ ᱵᱤᱱ ᱡᱚᱦᱟᱨ ᱟᱠᱚᱣᱟ? ᱜᱚᱰ᱾ ᱜᱚᱰ ᱪᱮ? ᱦᱳᱭ᱾ ᱟᱨ ᱦᱩᱰᱤᱧ ᱠᱚ? ᱦᱩᱰᱤᱧ ᱠᱚᱫᱚ ᱪᱚᱜ ᱟᱠᱚ᱾ ᱪᱚᱜ ᱪᱮ? ᱦᱳᱭ᱾ ᱦᱳᱭ, ᱚᱱᱟ ᱠᱚᱫᱚ ᱱᱤᱦᱟᱹᱛᱤ ᱵᱟᱲᱟᱭ ᱠᱟᱜ ᱵᱤᱱ ᱜᱮᱭᱟ ᱥᱮ? ᱟᱨ ᱚᱱᱠᱟ ᱯᱷᱩᱲᱩᱜ ᱯᱟᱛᱲᱟ ᱯᱟᱹᱴᱤ ᱠᱚ? ᱵᱟᱹᱞᱤᱧ ᱵᱟᱲᱟᱭᱟ ᱚᱱᱟ ᱫᱚ᱾ ᱡᱚᱱᱚᱜ ᱜᱟᱞᱟᱝ ᱠᱚ? ᱵᱟᱹᱞᱤᱧ ᱵᱟᱲᱟᱭᱟ᱾ ᱵᱟᱹᱵᱤᱱ ᱵᱟᱲᱟᱭ ᱠᱟᱜᱼᱟ? ᱦᱟᱺᱰᱤ ᱵᱚᱰᱚᱡ ᱠᱚ? ᱦᱳᱭ, ᱵᱟᱲᱟᱭᱟ᱾ ᱵᱟᱝ ᱜᱮ? ᱟᱨ ᱵᱷᱤᱛ ᱯᱤᱸᱰᱟᱹ ᱡᱮᱨᱮᱲ ᱯᱚᱛᱟᱣ? ᱵᱟᱹᱞᱤᱧ ᱵᱟᱲᱟᱭᱟ ᱚᱱᱟ ᱠᱚᱫᱚ᱾ ᱦᱮᱸ, ᱮᱱᱠᱷᱟᱱ ᱫᱚ ᱵᱷᱤᱛ ᱯᱤᱸᱰᱟᱹ ᱠᱚᱫᱚ ᱵᱟᱯᱮ ᱡᱮᱨᱮᱲ ᱯᱚᱛᱟᱣᱟ? ᱯᱚᱛᱟᱣ, ᱡᱮᱨᱮᱲ ᱯᱚᱛᱟᱣ ᱜᱮᱭᱟᱞᱮ ᱟᱭᱳ᱾ ᱢᱟᱱᱮ ᱚᱱᱠᱟ ᱜᱚᱲᱚ ᱥᱚᱯᱚᱦᱚᱫ ᱯᱟᱞᱮᱱᱚᱜ? ᱦᱳᱭ᱾ ᱟᱪᱪᱷᱟ᱾ ᱛᱚ ᱴᱷᱤᱠ ᱜᱮᱭᱟ, ᱛᱟᱵᱚᱱ ᱚᱱᱠᱟ ᱟᱹᱰᱤ ᱱᱟᱯᱟᱭ ᱜᱮ ᱱᱟᱜ ᱠᱤᱱ ᱞᱟᱹᱭ ᱠᱮᱜᱼᱟ ᱱᱩᱠᱤᱱ, ᱡᱟᱦᱟᱸ ᱥᱮ ᱟᱹᱠᱤᱱ ᱫᱚ ᱱᱟᱜ ᱵᱚᱦᱚᱲᱫᱟ ᱠᱷᱚᱱᱟᱜ ᱠᱤᱱ ᱦᱮᱡ ᱟᱠᱟᱱᱟ᱾ ᱛᱚ ᱴᱷᱤᱠ ᱜᱮᱭᱟ, ᱟᱵᱚ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱵᱚ ᱪᱟᱞ ᱟᱹᱠᱤᱱ ᱠᱟᱱᱟ᱾ ᱛᱚ ᱢᱩᱪᱟᱹᱫ ᱨᱮᱫᱚ ᱢᱟ ᱡᱚᱦᱟᱨ ᱜᱮ᱾ ᱦᱳᱭ, ᱡᱚᱦᱟᱨ ᱜᱮ᱾ ᱡᱚᱦᱟᱨ ᱜᱮ᱾ ᱡᱚᱦᱟᱨ᱾ ᱱᱚᱜᱼᱚ ᱱᱚᱝᱠᱟ ᱛᱟᱵᱚᱱ ᱧᱮᱞ ᱦᱚᱪᱚ ᱠᱮᱫ ᱵᱚᱱᱟᱹᱧ ᱱᱚᱣᱟ ᱛᱮᱱᱛᱟᱲᱟ ᱥᱯᱚᱴ, ᱡᱟᱦᱟᱸ ᱛᱟᱵᱚᱱ ᱛᱮᱦᱮᱧ ᱫᱚ ᱱᱟᱜ ᱥᱟᱹᱨᱫᱤ ᱫᱤᱱ ᱠᱟᱱᱟ, ᱟᱹᱰᱤ ᱜᱷᱟᱢᱟᱜᱷᱩᱲ ᱜᱮ ᱱᱟᱜ ᱛᱟᱵᱚᱱ ᱵᱷᱤᱲ ᱠᱚᱫᱚ ᱛᱟᱦᱮᱸ ᱞᱮᱱᱟ᱾ ᱟᱹᱰᱤ ᱱᱟᱯᱟᱭ ᱱᱟᱯᱟᱭ ᱥᱯᱚᱴ, ᱟᱹᱰᱤ ᱱᱟᱯᱟᱭ ᱱᱟᱯᱟᱭ ᱠᱷᱮᱞ ᱠᱚ ᱜᱮ ᱱᱟᱜ ᱛᱟᱵᱚᱱ ᱦᱩᱭ ᱥᱟᱹᱛ ᱮᱱᱟ᱾ ᱟᱹᱰᱤ ᱨᱟᱹᱥᱠᱟᱹ ᱵᱩᱡᱷᱟᱹᱣ ᱮᱱᱟ ᱛᱟᱵᱚᱱ, ᱟᱹᱰᱤ ᱤᱱᱴᱟᱨᱮᱥᱴᱤᱝ ᱠᱷᱮᱞ ᱠᱚᱜᱮ ᱱᱟᱜ ᱛᱟᱦᱮᱸ ᱞᱮᱱᱟ ᱛᱟᱵᱚᱱ᱾ ᱡᱟᱦᱟᱸ ᱪᱮ ᱱᱟᱜ ᱥᱩᱠᱨᱤ ᱥᱟᱵ ᱠᱚ, ᱜᱮᱰᱮ ᱥᱟᱵ ᱠᱚ, ᱟᱨ ᱚᱱᱟ ᱜᱮᱰᱮ ᱥᱟᱵ ᱦᱮᱯᱨᱟᱣ ᱫᱚ ᱚᱱᱠᱟ ᱫᱚ ᱱᱟᱜ ᱵᱟᱵᱚ ᱠᱮᱯᱪᱟᱨ ᱫᱟᱲᱮᱭᱟᱫᱟ ᱛᱟᱵᱚᱱ, ᱟᱨ ᱚᱱᱟ ᱥᱩᱠᱨᱤ ᱥᱟᱵ ᱦᱮᱯᱨᱟᱣ ᱠᱚᱫᱚ ᱚᱱᱟ ᱫᱚ ᱱᱟᱜ ᱵᱚ ᱠᱮᱯᱪᱟᱨ ᱠᱮᱫ ᱜᱮᱭᱟ᱾ ᱚᱱᱟ ᱥᱟᱶᱛᱮ ᱵᱩᱰᱷᱤ ᱜᱟᱹᱲᱤ, ᱦᱚ ᱥᱩᱥᱩᱱ ᱠᱚ, ᱟᱸᱫᱤ ᱥᱩᱥᱩᱱ ᱠᱚ, ᱩᱱᱠᱩ ᱱᱟᱜ ᱟᱹᱰᱤ ᱜᱟᱱ ᱯᱟᱨᱴᱤ ᱜᱮ ᱱᱟᱜ ᱠᱚ ᱦᱮᱡ ᱥᱮᱴᱮᱨ ᱞᱮᱱᱟ ᱛᱟᱵᱚᱱ᱾ ᱟᱨ ᱚᱱᱮ ᱚᱱᱠᱟᱱᱟᱜ ᱵᱚ ᱠᱩᱞᱤ ᱵᱟᱲᱟ ᱧᱚᱜ ᱠᱮᱫ ᱠᱚᱣᱟ ᱫᱤᱥᱚᱢ ᱯᱮᱲᱟ ᱠᱚ ᱚᱠᱟ ᱞᱮᱠᱟ ᱠᱚ ᱵᱩᱡᱷᱟᱹᱣ ᱠᱮᱜᱼᱟ ᱨᱟᱹᱥᱠᱟᱹ ᱨᱟᱹᱥᱠᱟᱹ᱾ ᱟᱯᱮ ᱠᱚᱜᱮ ᱱᱟᱜ ᱱᱚᱣᱟ ᱵᱷᱤᱰᱤᱭᱳ ᱧᱮᱞ ᱠᱟᱛᱮ ᱚᱠᱟ ᱞᱮᱠᱟ ᱱᱟᱜ ᱯᱮ ᱵᱩᱡᱷᱟᱹᱣᱮᱜᱼᱟ, ᱚᱱᱟ ᱫᱚ ᱠᱚᱢᱮᱱᱴ ᱠᱟᱛᱮ ᱜᱮ ᱱᱟᱜ ᱞᱟᱹᱭ ᱛᱟᱵᱚᱱ ᱯᱮ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱛᱚ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱢᱩᱪᱟᱹᱫ ᱨᱮ ᱥᱟᱹᱜᱩᱱ ᱡᱚᱦᱟᱨ᱾